ᱥᱟᱱᱟᱢ ᱠᱚ ᱡᱚᱦᱟᱨ᱾ ᱜᱮᱭᱟᱱ ᱥᱮᱭᱟᱱ ᱤᱭᱩᱴᱩᱵᱽ ᱪᱮᱱᱮᱞ ᱯᱟᱦᱴᱟ ᱥᱮᱫ ᱠᱷᱚᱱ ᱥᱟᱱᱟᱢ ᱠᱚ ᱥᱟᱹᱜᱩᱱ ᱫᱟᱨᱟᱢ᱾ ᱫᱮᱞᱟ ᱵᱚᱱ ᱜᱟᱛᱮ ᱠᱚ, ᱟᱨ ᱢᱤᱫᱴᱤᱡ ᱱᱟᱣᱟ ᱵᱷᱤᱰᱤᱭᱳ ᱨᱮ ᱥᱟᱱᱟᱢ ᱠᱚᱜᱮ ᱥᱟᱹᱜᱩᱱ ᱫᱟᱨᱟᱢ᱾ ᱟᱨ ᱛᱮᱦᱮᱧ ᱫᱚᱵᱚᱱ ᱧᱮᱞᱟ ᱡᱟᱦᱟᱸ ᱯᱤᱡᱤ ᱮᱱᱴᱨᱟᱱᱥ ᱨᱮᱱᱟᱜ ᱮᱱᱥᱚᱨ ᱠᱤ᱾ ᱱᱚᱣᱟ ᱫᱚ ᱦᱩᱭᱩᱜ ᱠᱟᱱᱟ CPET 2024 PG entrance answer key Santal subject, ᱢᱮᱱᱫᱚ Common PG Entrance Test 2024᱾ ᱛᱮᱦᱮᱧ ᱫᱚ ᱮᱱᱥᱚᱨ ᱠᱤ ᱜᱮᱵᱚᱱ ᱟᱞᱳᱪᱚᱱᱟᱭᱟ ᱟᱨ ᱚᱠᱟ ᱠᱚ ᱥᱚᱴᱷᱤᱠ ᱞᱟᱹᱱᱟᱹᱭ ᱦᱩᱭᱩᱜ ᱠᱟᱱᱟ, ᱚᱱᱟ ᱠᱚᱵᱚᱱ ᱧᱮᱞᱟ᱾ ᱟᱨ ᱡᱟᱦᱟᱸᱭ ᱠᱚ ᱡᱩᱫᱤ ᱱᱚᱣᱟ ᱪᱮᱱᱮᱞ ᱯᱩᱭᱞᱩ ᱵᱚᱱ ᱧᱮᱞᱮᱜᱼᱟ, ᱩᱱᱠᱩ ᱠᱚᱴᱷᱮᱱ ᱟᱨᱫᱟᱥ, ᱱᱚᱣᱟ ᱪᱮᱱᱮᱞ ᱵᱚᱱ ᱥᱟᱵᱥᱠᱨᱟᱭᱤᱵ ᱢᱟ, ᱚᱱᱟ ᱥᱟᱶᱛᱮ ᱵᱮᱞ ᱟᱭᱠᱚᱱ ᱥᱮ ᱜᱷᱟᱱᱴᱤ ᱦᱚᱸᱵᱚᱱ ᱫᱟᱵᱟᱣ ᱢᱟ᱾ ᱮᱱᱠᱷᱟᱱ ᱟᱯᱮ ᱴᱷᱮᱱ ᱟᱹᱰᱤ ᱞᱚᱜᱚᱱ ᱱᱳᱴᱤᱯᱷᱤᱠᱮᱥᱚᱱ ᱥᱮᱴᱮᱨᱚᱜᱼᱟ ᱟᱨ ᱤᱧᱟᱹᱜ ᱵᱷᱤᱰᱤᱭᱳ ᱵᱚᱱ ᱧᱮᱞ ᱫᱟᱲᱮᱭᱟᱜᱼᱟ᱾ ᱰᱮᱥᱠᱨᱤᱯᱥᱚᱱ ᱨᱮ ᱴᱮᱞᱤᱜᱨᱟᱢ ᱨᱮᱱᱟᱜ ᱞᱤᱝᱠ ᱮᱢ ᱟᱠᱟᱱᱟ, ᱥᱟᱱᱟᱢ ᱠᱚ ᱟᱨᱫᱟᱥ ᱴᱮᱞᱤᱜᱨᱟᱢ ᱨᱮᱵᱚᱱ ᱡᱚᱭᱮᱱ ᱢᱟ ᱟᱨ ᱱᱚᱣᱟ ᱠᱚᱨᱮᱱᱟᱜ PDF ᱵᱚᱱ ᱧᱟᱢ ᱢᱟ᱾ ᱫᱮᱞᱟ ᱛᱟᱦᱞᱮ ᱛᱮᱦᱮᱧ ᱫᱚ ᱩᱲᱤᱥᱥᱟ ᱯᱚᱱᱚᱛ ᱨᱮᱱᱟᱜ ᱡᱟᱦᱟᱸ ᱠᱚᱢᱚᱱ ᱯᱤᱡᱤ ᱮᱱᱴᱨᱟᱱᱥ ᱴᱮᱥᱴ 2024 ᱥᱟᱞᱮ ᱨᱮ ᱡᱟᱦᱟᱸ ᱦᱩᱭ ᱞᱮᱱᱟ, ᱚᱱᱟᱜᱮ ᱛᱮᱦᱮᱧ ᱫᱚᱵᱚᱱ ᱟᱞᱳᱪᱚᱱᱟᱭᱟ᱾ ᱫᱮᱞᱟ ᱛᱟᱦᱞᱮ ᱥᱟᱱᱟᱢ ᱠᱚ ᱟᱨᱫᱟᱥ ᱮᱛᱚᱦᱚᱵ ᱠᱷᱚᱱ ᱢᱩᱪᱟᱹᱫ ᱫᱷᱟᱹᱵᱤᱡ ᱧᱮᱞ ᱛᱟᱵᱚᱱ ᱯᱮ, ᱮᱱᱠᱷᱟᱱ ᱪᱮᱫ ᱠᱩᱠᱞᱤ ᱠᱚ ᱦᱮᱡ ᱞᱮᱱᱟ ᱟᱨ ᱚᱱᱟ ᱠᱚᱨᱮᱱᱟᱜ ᱞᱟᱹᱱᱟᱹᱭ ᱠᱚ ᱪᱮᱫ ᱠᱚ ᱦᱩᱭᱩᱜᱼᱟ, ᱚᱱᱟ ᱠᱚᱵᱚᱱ ᱵᱟᱲᱟᱭ ᱫᱟᱲᱮᱭᱟᱜᱼᱟ᱾ ᱫᱮᱞᱟ ᱛᱟᱦᱞᱮ ᱵᱟᱵᱚᱱ ᱵᱤᱞᱚᱢᱟ, ᱮᱛᱚᱦᱚᱵ ᱩᱛᱟᱹᱨ ᱞᱮᱜᱮ ᱵᱚ᱾ ᱯᱩᱭᱞᱩ ᱠᱚᱥᱪᱮᱱ ᱵᱚ ᱧᱮᱞᱟ, ᱥᱟᱱᱛᱟᱲ ᱫᱚ ᱳᱰᱤᱥᱟ ᱨᱮᱭᱟᱜ ᱚᱠᱟ ᱡᱤᱞᱟ ᱨᱮ ᱵᱟᱹᱲᱛᱤ ᱢᱮᱱᱟᱜ ᱠᱚᱣᱟ? ᱱᱚᱰᱮ ᱠᱷᱚᱱ ᱵᱚ ᱵᱟᱪᱷᱟᱣᱟ, ᱮ ᱨᱮ ᱠᱷᱚᱨᱫᱟ, ᱵᱤ ᱨᱮ ᱰᱷᱮᱝᱠᱟᱱᱟᱲ, ᱥᱤ ᱨᱮ ᱢᱚᱭᱩᱨᱵᱷᱚᱸᱡᱽ ᱟᱨ ᱰᱤ ᱨᱮᱫᱚ ᱠᱮᱣᱡᱷᱚᱨ᱾ ᱛᱟᱦᱞᱮ ᱱᱚᱣᱟ ᱨᱮᱱᱟᱜ ᱥᱚᱴᱷᱤᱠ ᱞᱟᱹᱱᱟᱹᱭ ᱫᱚ ᱦᱩᱭᱩᱜ ᱠᱟᱱᱟ ᱥᱤ, ᱢᱚᱭᱩᱨᱵᱷᱚᱸᱡᱽ᱾ ᱤᱱᱟᱹ ᱯᱚᱨᱮ 2 ᱱᱚᱢᱵᱚᱨ ᱠᱚᱥᱪᱮᱱ ᱵᱚ ᱧᱮᱞᱟ, ᱢᱟᱨᱰᱤ ᱯᱟᱹᱨᱤᱥ ᱦᱚᱲᱟᱜ ᱜᱟᱲ ᱫᱚ ᱚᱠᱟᱨᱮ ᱠᱟᱱᱟ? ᱮ ᱨᱮ ᱪᱟᱹᱭᱜᱟᱲ, ᱵᱤ ᱨᱮ ᱵᱟᱫᱚᱞᱤᱜᱟᱲ, ᱥᱤ ᱨᱮ ᱠᱚᱭᱰᱟᱜᱟᱲ ᱟᱨ ᱰᱤ ᱨᱮ ᱠᱷᱟᱹᱭᱨᱤᱜᱟᱲ᱾ ᱛᱟᱦᱞᱮ ᱱᱚᱣᱟ ᱨᱮᱱᱟᱜ ᱥᱚᱴᱷᱤᱠ ᱞᱟᱹᱱᱟᱹᱭ ᱦᱩᱭᱩᱜ ᱠᱟᱱᱟ ᱵᱟᱫᱚᱞᱤᱜᱟᱲ᱾ 3 ᱱᱚᱢᱵᱚᱨ ᱨᱮᱱᱟᱜ ᱠᱩᱠᱞᱤ ᱵᱚᱱ ᱧᱮᱞᱟ, ᱠᱷᱮᱨᱣᱟᱲ ᱵᱚᱝᱥᱚ ᱫᱷᱚᱨᱚᱢ ᱯᱩᱛᱷᱤ ᱯᱚᱛᱚᱵ ᱫᱚ ᱚᱠᱚᱭ ᱚᱞᱟᱜ ᱠᱟᱱᱟ? ᱮ ᱨᱮ ᱨᱚᱜᱷᱩᱱᱟᱛᱷ ᱢᱩᱨᱢᱩ, ᱵᱤ ᱨᱮ ᱨᱟᱢᱪᱟᱸᱫᱽ ᱢᱩᱨᱢᱩ, ᱥᱤ ᱨᱮ ᱨᱟᱢᱮᱥᱣᱚᱨ ᱢᱩᱨᱢᱩ ᱟᱨ ᱰᱤ ᱨᱮ ᱨᱟᱢᱫᱟᱥ ᱴᱩᱰᱩ᱾ ᱛᱟᱦᱚᱞᱮ ᱱᱚᱣᱟ ᱨᱮᱱᱟᱜ ᱥᱚᱴᱷᱤᱠ ᱞᱟᱹᱱᱟᱹᱭ ᱦᱩᱭᱩᱜ ᱠᱟᱱᱟ ᱰᱤ, ᱨᱟᱢᱫᱟᱥ ᱴᱩᱰᱩ᱾ 4 ᱱᱚᱢᱵᱚᱨ ᱠᱩᱠᱞᱤ ᱨᱮᱱᱟᱜ ᱞᱟᱹᱱᱟᱹᱭ ᱵᱚᱱ ᱧᱮᱞᱟ, ᱥᱟᱱᱛᱟᱲ ᱥᱟᱶᱛᱟ ᱨᱮ ᱡᱟᱦᱟᱸᱭ ᱜᱚᱡ ᱜᱩᱨ ᱞᱮᱱᱠᱷᱟᱱ ᱪᱮᱫ ᱠᱟᱹᱢᱤ ᱦᱩᱭᱩᱜᱼᱟ? ᱮ ᱨᱮ ᱛᱮᱞ ᱱᱟᱦᱟᱱ, ᱵᱤ ᱨᱮ ᱡᱟᱝ ᱵᱟᱦᱟ ᱡᱟᱹᱛ, ᱥᱤ ᱨᱮ ᱱᱟᱹᱭᱛᱮ, ᱰᱤ ᱨᱮ ᱵᱷᱟᱸᱰᱟᱱ᱾ ᱛᱟᱦᱚᱞᱮ ᱱᱚᱣᱟ ᱨᱮᱱᱟᱜ ᱥᱚᱴᱷᱤᱠ ᱞᱟᱹᱱᱟᱹᱭ ᱦᱩᱭᱩᱜ ᱠᱟᱱᱟ ᱵᱤ, ᱡᱟᱝ ᱵᱟᱦᱟ ᱡᱟᱹᱛ᱾ 5 ᱱᱚᱢᱵᱚᱨ ᱨᱮᱱᱟᱜ ᱠᱩᱠᱞᱤ ᱨᱮᱱᱟᱜ ᱛᱮᱞᱟ ᱵᱚᱱ ᱧᱮᱞᱟ, ᱴᱟᱠᱟ ᱫᱟᱨᱮ ᱚᱱᱚᱞ ᱫᱚ ᱚᱠᱚᱭ ᱮ ᱚᱞ ᱟᱠᱟᱫᱟ? ᱮ ᱨᱮ ᱥᱚᱵᱚᱱᱟᱛᱷ ᱵᱮᱥᱨᱟ, ᱵᱤ ᱨᱮ ᱫᱚᱢᱚᱭᱚᱱᱛᱤ ᱵᱮᱥᱨᱟ, ᱥᱤ ᱨᱮ ᱩᱫᱚᱭᱱᱟᱛᱷ ᱢᱟᱹᱡᱷᱤ ᱟᱨ ᱰᱤ ᱨᱮᱫᱚ ᱜᱚᱝᱜᱟᱫᱷᱚᱨ ᱦᱟᱸᱥᱫᱟ᱾ ᱱᱚᱣᱟ ᱨᱮᱱᱟᱜ ᱞᱟᱹᱱᱟᱹᱭ ᱫᱚ ᱵᱟᱝ ᱵᱟᱲᱟᱭ ᱠᱟᱱᱟ᱾ ᱡᱟᱦᱟᱸᱭ ᱠᱚᱵᱚᱱ ᱵᱟᱲᱟᱭᱟ, ᱠᱚᱢᱮᱱᱴ ᱫᱟᱨᱟᱭ ᱛᱮ ᱞᱟᱹᱭ ᱛᱟᱵᱚᱱ ᱯᱮ᱾ 6 ᱱᱚᱢᱵᱚᱨ ᱨᱮᱱᱟᱜ ᱠᱩᱠᱞᱤ ᱵᱚᱱ ᱧᱮᱞᱟ, ᱯᱚᱱᱰᱤᱛ ᱨᱚᱜᱷᱩᱱᱟᱛᱷ ᱢᱩᱨᱢᱩ ᱫᱚ ᱚᱠᱟ ᱯᱚᱛᱚᱵ ᱨᱮ ᱥᱟᱨᱱᱟ ᱫᱷᱚᱨᱚᱢ ᱠᱟᱛᱷᱟ ᱮ ᱞᱟᱹᱭ ᱟᱠᱟᱫᱟᱭ? ᱮ ᱨᱮ ᱵᱤᱫᱩ ᱪᱟᱸᱫᱟᱱ, ᱵᱤ ᱨᱮ ᱞᱟᱠᱪᱟᱨ ᱥᱮᱨᱮᱧ, ᱥᱤ ᱨᱮ ᱠᱷᱮᱨᱣᱟᱲ ᱵᱤᱨ ᱟᱨ ᱰᱤ ᱨᱮᱫᱚ ᱫᱟᱲᱮ ᱜᱮ ᱫᱷᱚᱱ᱾ ᱛᱟᱦᱚᱞᱮ ᱱᱚᱣᱟ ᱨᱮᱱᱟᱜ ᱥᱚᱴᱷᱤᱠ ᱞᱟᱹᱱᱟᱹᱭ ᱦᱩᱭᱩᱜ ᱠᱟᱱᱟ ᱵᱤ, ᱞᱟᱠᱪᱟᱨ ᱥᱮᱨᱮᱧ᱾ 7 ᱨᱮᱱᱟᱜ ᱞᱟᱹᱱᱟᱹᱭ ᱵᱚᱱ ᱧᱮᱞᱟ, ᱠᱚᱲᱟ ᱠᱩᱲᱤ ᱟᱠᱚᱛᱮ ᱧᱟᱯᱟᱢ ᱠᱟᱛᱮᱱ ᱠᱚ ᱵᱟᱯᱞᱟ ᱞᱮᱱᱠᱷᱟᱱ ᱚᱱᱟ ᱫᱚ ᱪᱮᱫ ᱵᱟᱯᱞᱟ ᱠᱚ ᱢᱮᱛᱟᱜ ᱠᱟᱱᱟ? ᱮ ᱨᱮ ᱥᱟᱸᱜᱮ ᱵᱟᱹᱨᱭᱟᱹᱛ, ᱵᱤ ᱨᱮ ᱫᱩᱣᱟᱹᱨ ᱵᱟᱯᱞᱟ, ᱥᱤ ᱨᱮ ᱚᱨ ᱟᱹᱜᱩ ᱵᱟᱯᱞᱟ ᱟᱨ ᱰᱤ ᱨᱮ ᱠᱚᱸᱰᱮᱞ ᱵᱟᱯᱞᱟ᱾ ᱛᱟᱦᱚᱞᱮ ᱱᱚᱣᱟ ᱨᱮᱱᱟᱜ ᱥᱚᱴᱷᱤᱠ ᱞᱟᱹᱱᱟᱹᱭ ᱫᱚ ᱦᱩᱭᱩᱜ ᱠᱟᱱᱟ ᱰᱤ, ᱠᱚᱸᱰᱮᱞ ᱵᱟᱯᱞᱟ᱾ 8 ᱱᱚᱢᱵᱚᱨ ᱨᱮᱱᱟᱜ ᱠᱩᱠᱞᱤ ᱵᱚᱱ ᱧᱮᱞᱟ, ᱥᱟᱶᱦᱮᱫ ᱟᱨ ᱥᱟᱶᱛᱟ ᱫᱚ ᱚᱠᱚᱭ ᱚᱞᱟᱜ ᱯᱚᱛᱚᱵ ᱠᱟᱱᱟ? ᱮ ᱨᱮ ᱰᱚᱠᱴᱚᱨ ᱫᱚᱢᱚᱭᱚᱱᱛᱤ ᱵᱮᱥᱨᱟ, ᱵᱤ ᱨᱮ ᱥᱟᱹᱞᱠᱷᱩ ᱢᱩᱨᱢᱩ, ᱥᱤ ᱨᱮ ᱰᱚᱠᱴᱚᱨ ᱜᱚᱝᱜᱟᱫᱷᱚᱨ ᱦᱟᱸᱥᱫᱟ ᱟᱨ ᱰᱤ ᱨᱮ ᱰᱚᱠᱴᱚᱨ ᱠᱮ ᱥᱤ ᱴᱩᱰᱩ᱾ ᱛᱟᱦᱚᱞᱮ ᱱᱚᱣᱟ ᱨᱮᱱᱟᱜ ᱥᱚᱴᱷᱤᱠ ᱞᱟᱹᱱᱟᱹᱭ ᱫᱚ ᱦᱩᱭᱩᱜ ᱠᱟᱱᱟ ᱥᱤ, ᱰᱚᱠᱴᱚᱨ ᱜᱚᱝᱜᱟᱫᱷᱚᱨ ᱦᱟᱸᱥᱫᱟ᱾ 9 ᱱᱚᱢᱵᱚᱨ ᱨᱮᱱᱟᱜ ᱠᱩᱠᱞᱤ ᱦᱩᱭᱩᱜ ᱠᱟᱱᱟ, ᱥᱟᱱᱛᱟᱲ ᱫᱚ ᱟᱠᱚ ᱛᱮᱫᱚ ᱪᱤᱞᱤ ᱢᱮᱱᱛᱮ ᱠᱚ ᱩᱯᱨᱩᱢᱚᱜᱼᱟ? ᱱᱚᱣᱟ ᱨᱮᱱᱟᱜ ᱥᱚᱴᱷᱤᱠ ᱞᱟᱹᱱᱟᱹᱭ ᱦᱩᱭᱩᱜ ᱠᱟᱱᱟ ᱮ ᱨᱮ ᱢᱟᱹᱱᱢᱤ, ᱵᱤ ᱨᱮ ᱟᱹᱫᱤᱢ, ᱥᱤ ᱨᱮ ᱦᱚᱲ ᱟᱨ ᱰᱤ ᱨᱮᱫᱚ ᱠᱷᱮᱨᱣᱟᱲ᱾ ᱛᱟᱦᱚᱞᱮ ᱱᱚᱣᱟ ᱨᱮᱱᱟᱜ ᱥᱚᱴᱷᱤᱠ ᱞᱟᱹᱱᱟᱹᱭ ᱦᱩᱭᱩᱜ ᱠᱟᱱᱟ ᱥᱤ, ᱦᱚᱲ᱾ 10 ᱱᱚᱢᱵᱚᱨ ᱨᱮᱱᱟᱜ ᱠᱩᱠᱞᱤ ᱨᱮᱱᱟᱜ ᱵᱚᱱ ᱧᱮᱞᱟ, ᱥᱤᱢ ᱨᱟᱜ ᱨᱮ ᱢᱚᱱᱮ ᱛᱟᱦᱮᱱ ᱠᱷᱟᱱ ᱵᱤᱱ ᱥᱤᱢ ᱨᱟᱜ ᱛᱮᱦᱚᱸ ᱨᱟᱜ ᱟᱸᱡᱚᱢᱚᱜᱼᱟ᱾ ᱱᱚᱣᱟ ᱠᱟᱛᱷᱟ ᱫᱚ ᱚᱠᱚᱭ ᱮ ᱢᱮᱱ ᱟᱠᱟᱫᱟᱭ? ᱮ ᱨᱮ ᱜᱟᱱᱥᱟ ᱟᱨ ᱵᱟᱦᱟ, ᱵᱤ ᱨᱮ ᱩᱛᱛᱚᱢ ᱟᱨ ᱵᱟᱦᱟ, ᱥᱤ ᱨᱮ ᱥᱚᱱᱚᱛ ᱟᱨ ᱵᱟᱦᱟ ᱟᱨ ᱰᱤ ᱨᱮ ᱨᱚᱛᱚᱱ ᱟᱨ ᱵᱟᱦᱟ᱾ ᱛᱟᱦᱚᱞᱮ ᱱᱚᱣᱟ ᱨᱮᱱᱟᱜ ᱞᱟᱹᱱᱟᱹᱭ ᱫᱚ ᱵᱟᱝ ᱧᱟᱢ ᱟᱠᱟᱱᱟ᱾ ᱤᱱᱟᱹ ᱯᱚᱨᱮ 11 ᱨᱮᱵᱚᱱ ᱧᱮᱞᱟ, ᱪᱷᱚᱛᱨᱚᱯᱚᱛᱤ ᱠᱤᱥᱠᱩ ᱨᱟᱡᱽ ᱯᱚᱛᱚᱵ ᱫᱚ ᱚᱠᱚᱭ ᱮ ᱚᱞ ᱟᱠᱟᱫᱟᱭ? ᱮ ᱨᱮ ᱥᱚᱵᱷᱚᱱᱟᱛᱷ ᱵᱮᱥᱨᱟ, ᱵᱤ ᱨᱮ ᱵᱟᱲᱦᱟ ᱵᱮᱥᱨᱟ, ᱥᱤ ᱨᱮ ᱥᱭᱟᱢᱥᱩᱱᱫᱚᱨ ᱦᱮᱢᱵᱨᱚᱢ ᱟᱨ ᱰᱤ ᱨᱮ ᱥᱟᱹᱞᱠᱷᱩ ᱢᱩᱨᱢᱩ᱾ ᱛᱟᱦᱚᱞᱮ ᱱᱚᱣᱟ ᱨᱮᱱᱟᱜ ᱥᱚᱴᱷᱤᱠ ᱞᱟᱹᱱᱟᱹᱭ ᱦᱩᱭᱩᱜ ᱠᱟᱱᱟ ᱥᱤ, ᱥᱭᱟᱢᱥᱩᱱᱫᱚᱨ ᱦᱮᱢᱵᱨᱚᱢ᱾ 12 ᱨᱮᱭᱟᱜ ᱠᱩᱠᱞᱤ ᱵᱚᱱ ᱧᱮᱞᱟ, 12 ᱨᱮᱭᱟᱜ ᱠᱩᱠᱞᱤ ᱵᱚᱱ ᱧᱮᱞᱟ, ᱡᱚᱫᱩᱢᱚᱬᱤ ᱵᱮᱥᱨᱟ ᱫᱚ ᱪᱮᱫ ᱪᱮᱛᱟᱱ ᱨᱮ ᱥᱟᱦᱤᱛᱛᱚ ᱮᱠᱟᱰᱮᱢᱤ ᱥᱤᱨᱯᱷᱟᱹ ᱮ ᱧᱟᱢ ᱟᱠᱟᱫᱟᱭ? ᱮ ᱨᱮ ᱚᱱᱚᱬᱦᱮ, ᱵᱤ ᱨᱮ ᱥᱤᱥᱩ ᱥᱟᱶᱦᱮᱫ, ᱥᱤ ᱨᱮ ᱜᱟᱢᱟᱢ ᱟᱨ ᱰᱤ ᱨᱮᱫᱚ ᱠᱟᱹᱦᱱᱤ᱾ ᱛᱟᱦᱚᱞᱮ ᱱᱚᱣᱟ ᱨᱮᱱᱟᱜ ᱥᱚᱴᱷᱤᱠ ᱞᱟᱹᱱᱟᱹᱭ ᱦᱩᱭᱩᱜ ᱠᱟᱱᱟ ᱮ, ᱚᱱᱚᱬᱦᱮ᱾ 13 ᱨᱮᱱᱟᱜ ᱠᱩᱠᱞᱤ ᱵᱚᱱ ᱧᱮᱞᱟ, ᱵᱟᱧᱪᱟᱣ ᱟᱠᱟᱱ ᱜᱚᱡ ᱦᱚᱲ ᱯᱚᱛᱚᱵ ᱚᱠᱚᱭ ᱮ ᱚᱞ ᱟᱠᱟᱫᱟᱭ? ᱮ ᱨᱮ ᱰᱚᱠᱴᱚᱨ ᱜᱚᱝᱜᱟᱫᱷᱚᱨ ᱦᱟᱸᱥᱫᱟ, ᱵᱤ ᱨᱮ ᱰᱚᱠᱴᱚᱨ ᱱᱟᱠᱷᱩ ᱦᱟᱸᱥᱫᱟ, ᱥᱤ ᱨᱮ ᱫᱤᱜᱟᱢᱵᱚᱨ ᱦᱟᱸᱥᱫᱟ ᱟᱨ ᱰᱤ ᱨᱮ ᱯᱤᱛᱟᱢᱵᱚᱨ ᱦᱟᱸᱥᱫᱟ᱾ ᱛᱟᱦᱚᱞᱮ ᱱᱚᱣᱟ ᱨᱮᱱᱟᱜ ᱥᱚᱴᱷᱤᱠ ᱞᱟᱹᱱᱟᱹᱭ ᱦᱩᱭᱩᱜ ᱠᱟᱱᱟ ᱮ, ᱰᱚᱠᱴᱚᱨ ᱜᱚᱝᱜᱟᱫᱷᱚᱨ ᱦᱟᱸᱥᱫᱟ᱾ 14 ᱨᱮᱱᱟᱜ ᱠᱩᱠᱞᱤ ᱵᱚᱱ ᱧᱮᱞᱟ, ᱥᱟᱶᱦᱮᱫ ᱟᱲᱟᱝ ᱯᱟᱛᱷᱟᱢ ᱫᱚ ᱚᱠᱟ ᱠᱷᱚᱱ ᱚᱰᱚᱠᱚᱜ ᱠᱟᱱᱟ? ᱮ ᱨᱮ ᱨᱟᱭᱨᱚᱝᱯᱩᱨ, ᱵᱤ ᱨᱮ ᱵᱚᱦᱚᱲᱫᱟ, ᱥᱤ ᱨᱮ ᱩᱫᱽᱲᱟ ᱟᱨ ᱰᱤ ᱨᱮ ᱵᱟᱨᱤᱯᱚᱫᱟ᱾ ᱛᱟᱦᱚᱞᱮ ᱱᱚᱣᱟ ᱨᱮᱱᱟᱜ ᱥᱚᱴᱷᱤᱠ ᱞᱟᱹᱱᱟᱹᱭ ᱦᱩᱭᱩᱜ ᱠᱟᱱᱟ ᱰᱤ, ᱵᱟᱨᱤᱯᱚᱫᱟ᱾ 15 ᱨᱮᱱᱟᱜ ᱠᱩᱠᱞᱤ ᱵᱚᱱ ᱧᱮᱞᱟ, ᱥᱟᱱᱛᱟᱲ ᱯᱟᱹᱨᱥᱤ ᱤᱨᱟᱹᱞ ᱫᱷᱟᱯ ᱨᱮ ᱛᱤᱥ ᱥᱮᱞᱮᱫ ᱟᱠᱟᱱᱟ? ᱮ ᱨᱮ 2001, ᱵᱤ ᱨᱮ 2002, ᱥᱤ ᱨᱮ 2003 ᱟᱨ ᱰᱤ ᱨᱮ 2004᱾ ᱛᱟᱦᱚᱞᱮ ᱱᱚᱣᱟ ᱨᱮᱱᱟᱜ ᱥᱚᱴᱷᱤᱠ ᱞᱟᱹᱱᱟᱹᱭ ᱦᱩᱭᱩᱜ ᱠᱟᱱᱟ ᱥᱤ, 2003᱾ 16 ᱨᱮᱱᱟᱜ ᱠᱩᱠᱞᱤ ᱵᱚᱱ ᱧᱮᱞᱟ, ᱡᱟᱦᱮᱨ ᱫᱚ ᱚᱠᱟᱨᱮ ᱛᱟᱦᱮᱱᱟ? ᱮ ᱨᱮ ᱟᱹᱛᱩ ᱢᱩᱪᱟᱹᱫ ᱨᱮ, ᱵᱤ ᱨᱮ ᱟᱹᱛᱩ ᱥᱤᱢᱟᱹ ᱵᱟᱦᱨᱮ ᱨᱮ, ᱥᱤ ᱨᱮ ᱟᱹᱛᱩ ᱥᱤᱢᱟᱹ ᱵᱷᱤᱛᱨᱤ ᱨᱮ ᱟᱨ ᱰᱤ ᱨᱮᱫᱚ ᱟᱹᱛᱩ ᱛᱟᱞᱟ ᱨᱮ᱾ ᱛᱟᱦᱚᱞᱮ ᱱᱚᱣᱟ ᱨᱮᱱᱟᱜ ᱥᱚᱴᱷᱤᱠ ᱞᱟᱹᱱᱟᱹᱭ ᱫᱚ ᱦᱩᱭᱩᱜ ᱠᱟᱱᱟ ᱮ, ᱟᱹᱛᱩ ᱢᱩᱪᱟᱹᱫ ᱨᱮ᱾ 17 ᱨᱮᱱᱟᱜ ᱠᱩᱠᱞᱤ ᱵᱚᱱ ᱧᱮᱞᱟ, ᱥᱤᱫᱩ ᱠᱟᱹᱱᱦᱩ ᱥᱟᱱᱛᱟᱲ ᱦᱩᱞ ᱫᱚ ᱛᱤᱥ ᱦᱩᱭ ᱞᱮᱱᱟ? ᱮ ᱨᱮ 1555 ᱠᱷᱚᱱ 1556, ᱵᱤ ᱨᱮ 1655 ᱠᱷᱚᱱ 1656, ᱥᱤ ᱨᱮ 1755 ᱠᱷᱚᱱ 1756 ᱟᱨ ᱰᱤ ᱨᱮᱫᱚ 1855 ᱠᱷᱚᱱ 1856᱾ ᱛᱟᱦᱚᱞᱮ ᱱᱚᱣᱟ ᱨᱮᱱᱟᱜ ᱥᱚᱴᱷᱤᱠ ᱞᱟᱹᱱᱟᱹᱭ ᱦᱩᱭᱩᱜ ᱠᱟᱱᱟ ᱰᱤ, 1855 ᱠᱷᱚᱱ 1856 ᱥᱟᱞ ᱨᱮ᱾ 18 ᱨᱮᱭᱟᱜ ᱠᱩᱠᱞᱤ ᱵᱚᱱ ᱧᱮᱞᱟ, ᱪᱮᱫ ᱚᱡᱮᱛᱮ ᱥᱟᱱᱛᱟᱲ ᱯᱟᱨᱜᱟᱱᱟ ᱥᱟᱱᱛᱟᱲ ᱫᱚ ᱯᱩᱥ ᱨᱮᱠᱚ ᱥᱚᱨᱦᱟᱭᱚᱜᱼᱟ? ᱮ ᱨᱮ ᱫᱟᱜ ᱵᱟᱝ ᱚᱡᱮᱛᱮ, ᱵᱤ ᱨᱮ ᱨᱮᱸᱜᱮᱡ ᱚᱡᱮᱛᱮ, ᱥᱤ ᱨᱮ ᱦᱩᱞ ᱚᱡᱮᱛᱮ ᱟᱨ ᱰᱤ ᱨᱮᱫᱚ ᱵᱚᱛᱚᱨ ᱚᱡᱮᱛᱮ᱾ ᱛᱟᱦᱚᱞᱮ ᱱᱚᱣᱟ ᱨᱮᱱᱟᱜ ᱥᱚᱴᱷᱤᱠ ᱞᱟᱹᱱᱟᱹᱭ ᱦᱩᱭᱩᱜ ᱠᱟᱱᱟ ᱥᱤ, ᱦᱩᱞ ᱚᱡᱮᱛᱮ᱾ 19 ᱨᱮᱱᱟᱜ ᱠᱩᱠᱞᱤ ᱵᱚᱱ ᱧᱮᱞᱟ, ᱦᱚᱲ ᱫᱚ ᱪᱮᱸᱜᱷᱟ ᱵᱟᱵᱚᱱ ᱛᱟᱦᱮᱱ ᱠᱷᱟᱱ, ᱚᱞ ᱛᱟᱵᱚᱱ ᱵᱟᱵᱚ ᱫᱩᱞᱟᱹᱲ ᱠᱷᱟᱱ, ᱯᱟᱹᱨᱥᱤ ᱢᱟᱞᱚᱴ ᱥᱟᱶᱛᱮ ᱦᱚᱲ ᱦᱚᱸ ᱱᱟᱦᱟᱜ ᱵᱚᱱ ᱟᱫ ᱪᱟᱵᱟᱜᱼᱟ᱾ ᱱᱚᱣᱟ ᱫᱚ ᱚᱠᱚᱭ ᱮ ᱞᱟᱹᱭ ᱟᱠᱟᱫᱟᱭ? ᱮ ᱨᱮ ᱥᱟᱞᱠᱷᱟᱱ ᱢᱩᱨᱢᱩ, ᱵᱤ ᱨᱮ ᱯᱚᱱᱰᱤᱛ ᱨᱚᱜᱷᱩᱱᱟᱛᱷ ᱢᱩᱨᱢᱩ, ᱥᱤ ᱨᱮ ᱥᱟᱣᱱᱟ ᱢᱩᱨᱢᱩ ᱟᱨ ᱰᱤ ᱨᱮᱫᱚ ᱥᱟᱹᱞᱠᱷᱩ ᱢᱩᱨᱢᱩ᱾ ᱛᱟᱦᱚᱞᱮ ᱱᱚᱣᱟ ᱨᱮᱱᱟᱜ ᱞᱟᱹᱱᱟᱹᱭ ᱫᱚ ᱵᱟᱭ ᱧᱟᱢ ᱟᱠᱟᱱᱟ᱾ ᱱᱚᱣᱟ ᱨᱮᱱᱟᱜ ᱞᱟᱹᱱᱟᱹᱭ ᱫᱚ ᱵᱟᱭ ᱧᱟᱢ ᱟᱠᱟᱱᱟ᱾ ᱟᱨ ᱡᱟᱦᱟᱸᱭ ᱠᱚᱵᱚᱱ ᱵᱟᱰᱟᱭᱟ, ᱠᱚᱢᱮᱱᱴ ᱫᱟᱨᱟᱭ ᱛᱮ ᱞᱟᱹᱭ ᱛᱟᱵᱚᱱ ᱯᱮ᱾ 20 ᱨᱮᱱᱟᱜ ᱠᱩᱠᱞᱤ ᱨᱮᱱᱟᱜ ᱵᱚᱱ ᱧᱮᱞᱟ, ᱞᱩᱴᱤ ᱟᱲᱟᱝ ᱫᱚ ᱚᱠᱟ ᱠᱚ ᱢᱮᱛᱟᱜᱟᱜᱼᱟ? ᱮ ᱨᱮ ᱟᱠ, ᱟᱜ, ᱚᱝ, ᱵᱤ ᱨᱮ ᱚ, ᱟ, ᱤ, ᱚᱦᱚ, ᱥᱤ ᱨᱮ ᱩ, ᱮᱯ, ᱮᱰ, ᱟᱢ, ᱟᱨ ᱰᱤ ᱨᱮᱫᱚ ᱤᱧ, ᱩᱬ, ᱮᱱ, ᱟᱣ, ᱳᱣ, ᱳᱣ᱾ ᱛᱟᱦᱚᱞᱮ ᱱᱚᱣᱟ ᱨᱮᱱᱟᱜ ᱥᱚᱴᱷᱤᱠ ᱞᱟᱹᱱᱟᱹᱭ ᱦᱩᱭᱩᱜ ᱠᱟᱱᱟ ᱥᱤ, ᱩ, ᱮᱯ, ᱮᱰ, ᱚᱯ ᱟᱨ ᱩ, ᱮᱯ, ᱚᱯ ᱟᱨ ᱟᱢ᱾ 21 ᱨᱮᱱᱟᱜ ᱠᱩᱠᱞᱤ ᱵᱚᱱ ᱧᱮᱞᱟ, ᱜᱩᱢᱤ ᱵᱩᱰᱷᱤᱭᱟᱜ ᱚᱲᱟᱜ ᱫᱚ ᱚᱠᱟ ᱟᱹᱛᱩ ᱨᱮ ᱠᱟᱱᱟ? ᱮ ᱨᱮ ᱛᱤᱞᱟᱹᱭᱰᱤ, ᱵᱤ ᱨᱮ ᱵᱟᱲᱮᱰᱤ, ᱥᱤ ᱨᱮ ᱢᱟᱛᱠᱚᱢᱰᱤ ᱟᱨ ᱰᱤ ᱨᱮᱫᱚ ᱥᱟᱨᱡᱚᱢᱰᱤ᱾ ᱛᱟᱦᱚᱞᱮ ᱱᱚᱣᱟ ᱨᱮᱱᱟᱜ ᱞᱟᱹᱱᱟᱹᱭ ᱦᱚᱸ ᱵᱟᱝ ᱧᱟᱢ ᱟᱠᱟᱱᱟ᱾ ᱡᱟᱦᱟᱸᱭ ᱵᱚᱱ ᱵᱟᱲᱟᱭᱟ, ᱠᱚᱢᱮᱱᱴ ᱫᱟᱨᱟᱭ ᱛᱮ ᱞᱟᱹᱭ ᱛᱟᱵᱚᱱ ᱯᱮ᱾ 22 ᱨᱮᱱᱟᱜ ᱠᱩᱠᱞᱤ ᱦᱩᱭᱩᱜ ᱠᱟᱱᱟ, ᱥᱟᱨᱱᱟ ᱫᱷᱚᱨᱚᱢ ᱵᱚᱸᱜᱟ ᱵᱩᱨᱩ ᱯᱚᱛᱚᱵ ᱫᱚ ᱚᱠᱚᱭ ᱮ ᱚᱞ ᱟᱠᱟᱫᱟᱭ? ᱮ ᱨᱮ ᱠᱟᱹᱱᱦᱟᱹᱭᱞᱟᱞ ᱴᱩᱰᱩ, ᱵᱤ ᱨᱮ ᱡᱚᱭᱨᱟᱢ ᱴᱩᱰᱩ, ᱥᱤ ᱨᱮ ᱰᱚᱠᱴᱚᱨ ᱠᱮ ᱥᱤ ᱴᱩᱰᱩ ᱟᱨ ᱰᱤ ᱨᱮ ᱱᱤᱠᱳᱫᱚᱢᱟᱥ ᱴᱩᱰᱩ᱾ ᱛᱟᱦᱚᱞᱮ ᱱᱚᱣᱟ ᱨᱮᱱᱟᱜ ᱥᱚᱴᱷᱤᱠ ᱞᱟᱹᱱᱟᱹᱭ ᱦᱩᱭᱩᱜ ᱠᱟᱱᱟ ᱵᱤ, ᱡᱚᱭᱨᱟᱢ ᱴᱩᱰᱩ᱾ 23 ᱨᱮᱱᱟᱜ ᱠᱩᱠᱞᱤ ᱵᱚᱱ ᱧᱮᱞᱟ, ᱢᱤᱥᱚᱱᱟᱨᱤ ᱠᱚ ᱦᱚᱛᱮᱛᱮ ᱩᱰᱤᱥᱟ ᱨᱮᱭᱟᱜ ᱚᱠᱟ ᱴᱷᱟᱶ ᱨᱮ ᱢᱟᱲᱟᱝ ᱤᱛᱩᱱ ᱟᱥᱲᱟ ᱠᱚ ᱵᱮᱨᱮᱫ ᱞᱮᱫᱟ? ᱮ ᱨᱮ ᱵᱟᱞᱮᱥᱚᱨ ᱨᱮ, ᱵᱤ ᱨᱮ ᱢᱚᱭᱩᱨᱵᱷᱚᱸᱡᱽ ᱨᱮ, ᱥᱤ ᱨᱮ ᱡᱚᱲᱮᱥᱚᱨ ᱨᱮ ᱟᱨ ᱰᱤ ᱨᱮ ᱵᱟᱨᱤᱯᱚᱫᱟ ᱨᱮ᱾ ᱛᱟᱦᱚᱞᱮ ᱱᱚᱣᱟ ᱨᱮᱱᱟᱜ ᱥᱚᱴᱷᱤᱠ ᱞᱟᱹᱱᱟᱹᱭ ᱦᱩᱭᱩᱜ ᱠᱟᱱᱟ ᱥᱤ, ᱡᱚᱲᱮᱥᱚᱨ ᱨᱮ᱾ 24 ᱨᱮᱱᱟᱜ ᱠᱩᱠᱞᱤ ᱵᱚᱱ ᱧᱮᱞᱟ, ᱢᱮᱴᱮᱨᱤᱭᱟᱞ ᱯᱷᱚᱨ ᱥᱟᱱᱛᱟᱞ ᱜᱨᱟᱢᱟᱨ ᱯᱚᱛᱚᱵ ᱫᱚ ᱚᱠᱚᱭ ᱮ ᱚᱞ ᱟᱠᱟᱫᱟᱭ? ᱮ ᱨᱮ ᱮ ᱠᱮᱢᱵᱮᱞ, ᱵᱤ ᱨᱮ ᱯᱤ ᱳ ᱵᱳᱰᱤᱱ, ᱥᱤ ᱨᱮ ᱮᱞ ᱳ ᱥᱠᱨᱩᱯᱨᱩᱴᱥ ᱟᱨ ᱰᱤ ᱨᱮ ᱰᱚᱵᱞᱩ ᱡᱤ ᱟᱨᱪᱟᱨ᱾ ᱛᱟᱦᱚᱞᱮ ᱱᱚᱣᱟ ᱨᱮᱱᱟᱜ ᱥᱚᱴᱷᱤᱠ ᱞᱟᱹᱱᱟᱹᱭ ᱦᱩᱭᱩᱜ ᱠᱟᱱᱟ ᱵᱤ, ᱯᱤ ᱳ ᱵᱳᱰᱤᱱ᱾ 25 ᱨᱮᱱᱟᱜ ᱠᱩᱠᱞᱤ ᱵᱚᱱ ᱧᱮᱞᱟ, ᱞᱟᱰᱮᱭᱟ ᱢᱟᱛᱠᱚᱢ ᱯᱚᱛᱚᱵ ᱫᱚ ᱚᱠᱚᱭᱮ ᱚᱞ ᱟᱠᱟᱫᱟᱭ? ᱮ ᱨᱮ ᱜᱳᱵᱤᱱᱫᱚ ᱢᱟᱨᱰᱤ, ᱵᱤ ᱨᱮ ᱵᱟᱫᱚᱞ ᱦᱮᱢᱵᱨᱚᱢ, ᱥᱤ ᱨᱮ ᱜᱚᱝᱜᱟᱫᱷᱚᱨ ᱦᱟᱸᱥᱫᱟ ᱟᱨ ᱰᱤ ᱨᱮ ᱫᱚᱢᱚᱭᱚᱱᱛᱤ ᱵᱮᱥᱨᱟ᱾ ᱛᱟᱦᱚᱞᱮ ᱱᱚᱣᱟ ᱨᱮᱱᱟᱜ ᱥᱚᱴᱷᱤᱠ ᱞᱟᱹᱱᱟᱹᱭ ᱦᱩᱭᱩᱜ ᱠᱟᱱᱟ ᱥᱤ, ᱜᱚᱝᱜᱟᱫᱷᱚᱨ ᱦᱟᱸᱥᱫᱟ᱾ 26 ᱨᱮᱱᱟᱜ ᱠᱩᱠᱞᱤ ᱵᱚᱱ ᱧᱮᱞᱟ, ᱠᱟᱥᱢᱟᱨ ᱴᱚᱴᱠᱚ ᱵᱷᱮᱱᱛᱟ ᱨᱚᱲ ᱨᱮᱭᱟᱜ ᱢᱮᱱᱮᱛ ᱫᱚ ᱪᱮᱫ ᱠᱟᱱᱟ? ᱮ ᱨᱮ ᱡᱟᱶᱟᱭ, ᱵᱤ ᱨᱮ ᱞᱩᱲᱛᱤᱡ, ᱥᱤ ᱨᱮ ᱵᱟᱹᱦᱩ ᱟᱨ ᱰᱤ ᱨᱮᱫᱚ ᱥᱟᱫᱚᱢ᱾ ᱛᱟᱦᱚᱞᱮ ᱱᱚᱣᱟ ᱨᱮᱱᱟᱜ ᱞᱟᱹᱱᱟᱹᱭ ᱫᱚ ᱵᱟᱭ ᱧᱟᱢ ᱟᱠᱟᱱᱟ᱾ ᱡᱟᱦᱟᱸᱭ ᱠᱚᱵᱚᱱ ᱵᱟᱰᱟᱭᱟ, ᱠᱚᱢᱮᱱᱴ ᱫᱟᱨᱟᱭ ᱛᱮ ᱞᱟᱹᱭ ᱛᱟᱵᱚᱱ ᱯᱮ᱾ 27 ᱨᱮᱱᱟᱜ ᱠᱩᱠᱞᱤ ᱵᱚᱱ ᱧᱮᱞᱟ, ᱵᱟᱯᱞᱟ ᱨᱮ ᱦᱮᱸᱫᱮ ᱮᱸᱜᱟ ᱫᱚ ᱚᱠᱚᱭ ᱮ ᱮᱢᱚᱜ ᱟᱭ? ᱮ ᱨᱮ ᱟᱭᱳ, ᱵᱤ ᱨᱮ ᱢᱟᱹᱢᱤ, ᱥᱤ ᱨᱮ ᱦᱟᱛᱚᱢ ᱟᱨ ᱰᱤ ᱨᱮ ᱦᱤᱞᱤᱛ᱾ ᱛᱟᱦᱚᱞᱮ ᱱᱚᱣᱟ ᱨᱮᱱᱟᱜ ᱞᱟᱹᱱᱟᱹᱭ ᱦᱚᱸ ᱵᱟᱝ ᱵᱟᱲᱟᱭ ᱠᱟᱱᱟ, ᱚᱱᱟ ᱦᱚᱸ ᱞᱟᱹᱭ ᱛᱟᱵᱚᱱ ᱯᱮ ᱦᱟᱸᱜ᱾ ᱰᱤ ᱨᱮ ᱨᱚᱢᱮᱥ ᱟᱨ ᱨᱤᱱᱟ ᱨᱤᱱ ᱜᱤᱫᱽᱨᱟᱹ ᱫᱚ ᱪᱮᱫ ᱪᱮᱫ ᱧᱩᱛᱩᱢ ᱟᱠᱚᱣᱟ? ᱮ ᱨᱮ ᱟᱠᱟᱥ, ᱵᱤᱢᱚᱞ, ᱨᱤᱞᱤ ᱟᱨ ᱵᱤ ᱨᱮ ᱟᱠᱟᱥ, ᱵᱤᱠᱟᱥ, ᱨᱮᱠᱷᱟ, ᱥᱤ ᱨᱮ ᱚᱠᱷᱚᱭ, ᱵᱤᱠᱟᱥ, ᱨᱤᱢᱟ ᱟᱨ ᱰᱤ ᱨᱮ ᱚᱡᱚᱭ, ᱵᱤᱨᱮᱱ ᱟᱨ ᱨᱮᱠᱷᱟ᱾ ᱛᱟᱦᱚᱞᱮ ᱱᱚᱣᱟ ᱨᱮᱱᱟᱜ ᱞᱟᱹᱱᱟᱹᱭ ᱦᱚᱸ ᱵᱟᱝ ᱧᱟᱢ ᱟᱠᱟᱱᱟ, ᱚᱱᱟ ᱦᱚᱸ ᱠᱚᱢᱮᱱᱴ ᱫᱟᱨᱟᱭ ᱛᱮᱜᱮ ᱞᱟᱹᱭ ᱛᱟᱵᱚᱱ ᱯᱮ᱾ 29 ᱨᱮᱱᱟᱜ ᱠᱩᱠᱞᱤ ᱦᱩᱭᱩᱜ ᱠᱟᱱᱟ, ᱞᱟᱰᱮ ᱥᱟᱨᱡᱚᱢ ᱫᱚ ᱚᱠᱚᱭᱮ ᱚᱞ ᱟᱠᱟᱫᱟᱭ? ᱮ ᱨᱮ ᱱᱟᱨᱟᱭᱚᱬ ᱥᱚᱨᱮᱱ, ᱵᱤ ᱨᱮ ᱚᱨᱡᱩᱱ ᱪᱚᱨᱚᱬ ᱦᱮᱢᱵᱨᱚᱢ, ᱥᱤ ᱨᱮ ᱥᱟᱨᱫᱟ ᱯᱨᱚᱥᱟᱫᱽ ᱠᱤᱥᱠᱩ ᱟᱨ ᱰᱤ ᱨᱮ ᱵᱤᱥᱥᱚᱱᱟᱛᱷ ᱢᱩᱨᱢᱩ᱾ ᱛᱟᱦᱚᱞᱮ ᱱᱚᱣᱟ ᱨᱮᱱᱟᱜ ᱥᱚᱴᱷᱤᱠ ᱞᱟᱹᱱᱟᱹᱭ ᱫᱚ ᱦᱩᱭᱩᱜ ᱠᱟᱱᱟ ᱵᱤ, ᱚᱨᱡᱩᱱ ᱪᱚᱨᱚᱬ ᱦᱮᱢᱵᱨᱚᱢ᱾ 30 ᱨᱮᱱᱟᱜ ᱠᱩᱠᱞᱤ ᱵᱚᱱ ᱧᱮᱞᱟ, ᱦᱩᱰᱤᱧ ᱪᱮᱬᱮ ᱟᱨ ᱜᱤᱫᱽᱨᱟᱹ ᱚᱱᱚᱬᱦᱮ ᱨᱤᱱᱤᱡ ᱚᱱᱚᱞᱤᱭᱟᱹ ᱫᱚ ᱚᱠᱚᱭ ᱠᱟᱱᱟᱭ? ᱮ ᱨᱮ ᱥᱟᱹᱫᱷᱩ ᱨᱟᱢᱪᱟᱸᱫᱽ ᱢᱩᱨᱢᱩ, ᱵᱤ ᱨᱮ ᱨᱟᱢᱫᱟᱥ ᱴᱩᱰᱩ, ᱥᱤ ᱨᱮ ᱱᱟᱨᱟᱭᱚᱬ ᱥᱚᱨᱮᱱ ᱟᱨ ᱰᱤ ᱨᱮᱫᱚ ᱯᱟᱣᱩᱞ ᱡᱩᱡᱚᱨ ᱥᱚᱨᱮᱱ᱾ ᱛᱟᱦᱚᱞᱮ ᱱᱚᱣᱟ ᱨᱮᱱᱟᱜ ᱞᱟᱹᱱᱟᱹᱭ ᱦᱚᱸ ᱵᱟᱝ ᱧᱟᱢ ᱟᱠᱟᱱᱟ᱾ ᱡᱟᱦᱟᱸᱭ ᱵᱚᱱ ᱵᱟᱲᱟᱭᱟ, ᱠᱚᱢᱮᱱᱴ ᱫᱟᱨᱟᱭ ᱛᱮ ᱞᱟᱹᱭ ᱛᱟᱵᱚᱱ ᱯᱮ᱾ 31 ᱨᱮᱱᱟᱜ ᱠᱩᱠᱞᱤ ᱦᱩᱭᱩᱜ ᱠᱟᱱᱟ, ᱚᱱᱚᱬᱦᱮ ᱫᱚ ᱪᱮᱫ ᱵᱚᱱ ᱢᱮᱛᱟᱜᱟᱜᱼᱟ? ᱮ ᱨᱮ ᱯᱚᱱᱚᱴ, ᱵᱤ ᱨᱮ ᱠᱚᱱᱚᱴ, ᱥᱤ ᱨᱮ ᱢᱟᱞᱟ ᱟᱨ ᱰᱤ ᱨᱮ ᱠᱷᱮᱞᱚᱴ᱾ ᱛᱟᱦᱚᱞᱮ ᱱᱚᱣᱟ ᱨᱮᱱᱟᱜ ᱥᱚᱴᱷᱤᱠ ᱞᱟᱹᱱᱟᱹᱭ ᱦᱩᱭᱩᱜ ᱠᱟᱱᱟ ᱮ ᱨᱮ ᱯᱚᱱᱚᱴ᱾ 32 ᱨᱮᱱᱟᱜ ᱠᱩᱠᱞᱤ ᱦᱩᱭᱩᱜ ᱠᱟᱱᱟ, ᱵᱤᱨ ᱵᱟᱱᱴᱟ ᱥᱤᱫᱩ ᱠᱟᱹᱱᱦᱩ ᱪᱩᱱᱩ ᱢᱩᱨᱢᱩ ᱦᱚᱯᱚᱱ ᱚᱯᱮᱞ ᱞᱮᱱᱟ ᱠᱚ᱾ ᱫᱤᱥᱚᱢ ᱛᱚᱣᱟ ᱫᱟᱨᱮ ᱠᱩᱠᱞᱤ ᱠᱷᱚᱱ ᱱᱚᱣᱟ ᱚᱱᱚᱬᱦᱮ ᱫᱚ ᱚᱠᱟ ᱨᱮᱭᱟᱜ ᱠᱟᱱᱟ? ᱮ ᱨᱮ ᱥᱟᱹᱜᱟᱹᱭ, ᱵᱤ ᱨᱮ ᱫᱮᱞᱟᱝ ᱨᱩᱣᱟᱹᱲ ᱫᱩᱞᱟᱹᱲ, ᱥᱤ ᱨᱮ ᱥᱟᱹᱨᱤ ᱦᱚᱲ ᱟᱨ ᱰᱤ ᱨᱮᱫᱚ ᱟᱛᱟᱝ ᱛᱤᱧ ᱵᱤᱱ ᱡᱚᱦᱟᱨ᱾ ᱛᱟᱦᱚᱞᱮ ᱱᱚᱣᱟ ᱨᱮᱱᱟᱜ ᱥᱚᱴᱷᱤᱠ ᱞᱟᱹᱱᱟᱹᱭ ᱫᱚ ᱦᱩᱭᱩᱜ ᱠᱟᱱᱟ ᱰᱤ, ᱟᱛᱟᱝ ᱛᱤᱧ ᱵᱤᱱ ᱡᱚᱦᱟᱨ᱾ 33 ᱨᱮᱱᱟᱜ ᱠᱩᱠᱞᱤ ᱦᱩᱭᱩᱜ ᱠᱟᱱᱟ, ᱢᱩᱱᱤᱧ ᱢᱚᱱᱮ ᱞᱟᱸᱫᱟᱭ ᱢᱮ ᱫᱚ ᱚᱠᱚᱭᱮ ᱚᱞ ᱟᱠᱟᱫᱟᱭ? ᱮ ᱨᱮ ᱟᱫᱤᱛᱭᱚ ᱢᱤᱛᱨᱚ, ᱵᱤ ᱨᱮ ᱵᱷᱩᱡᱩᱨᱟᱢ ᱦᱮᱢᱵᱨᱚᱢ, ᱥᱤ ᱨᱮ ᱰᱚᱢᱟᱱ ᱦᱟᱸᱥᱫᱟ ᱟᱨ ᱰᱤ ᱨᱮᱫᱚ ᱰᱚᱢᱟᱱ ᱥᱟᱦᱩ ᱥᱚᱢᱤᱨ᱾ ᱛᱟᱦᱚᱞᱮ ᱱᱚᱣᱟ ᱨᱮᱱᱟᱜ ᱥᱚᱴᱷᱤᱠ ᱞᱟᱹᱱᱟᱹᱭ ᱵᱟᱝ ᱵᱟᱰᱟᱭ ᱠᱟᱱᱟ, ᱚᱱᱟ ᱫᱚ ᱠᱚᱢᱮᱱᱴ ᱫᱟᱨᱟᱭ ᱛᱮᱜᱮ ᱞᱟᱹᱭ ᱛᱟᱵᱚᱱ ᱯᱮ᱾ 34 ᱨᱮᱱᱟᱜ ᱠᱩᱠᱞᱤ, ᱠᱟᱛᱷᱟ ᱠᱚ ᱨᱮᱭᱟᱜ ᱥᱟᱢᱴᱟᱣ ᱛᱮᱫ ᱫᱚ ᱚᱜ ᱵᱟᱠᱚ ᱢᱮᱛᱟᱜᱟᱜ ᱠᱟᱱᱟ᱾ ᱮ ᱨᱮ ᱠᱟᱹᱛᱷᱱᱤ, ᱵᱤ ᱨᱮ ᱜᱟᱹᱛᱷᱱᱤ ᱟᱨ ᱥᱤ ᱨᱮ ᱠᱟᱹᱦᱱᱤ ᱟᱨ ᱰᱤ ᱨᱮ ᱜᱟᱢᱟᱢ᱾ ᱛᱟᱦᱚᱞᱮ ᱱᱚᱣᱟ ᱨᱮᱱᱟᱜ ᱥᱚᱴᱷᱤᱠ ᱞᱟᱹᱱᱟᱹᱭ ᱦᱩᱭᱩᱜ ᱠᱟᱱᱟ ᱮ, ᱠᱟᱹᱛᱷᱱᱤ᱾ 35 ᱨᱮᱱᱟᱜ ᱠᱩᱠᱞᱤ ᱦᱩᱭᱩᱜ ᱠᱟᱱᱟ, ᱰᱟᱠᱛᱟᱨ ᱥᱤᱢᱟᱹᱞ ᱵᱟᱹᱵᱩ ᱫᱚ ᱥᱟᱞᱞᱟ ᱥᱟᱞᱟᱜ ᱫᱩᱯᱩᱞᱟᱹᱲ ᱥᱟᱹᱜᱟᱹᱭ ᱛᱮᱠᱤᱱ ᱛᱚᱯᱚᱞ ᱟᱠᱟᱱᱟ ᱢᱮᱱᱛᱮ ᱪᱮᱫ ᱯᱨᱚᱢᱟᱬ ᱢᱮᱱᱟᱜᱼᱟ? ᱮ ᱨᱮ ᱥᱚᱱᱟ ᱪᱩᱲᱤ, ᱵᱤ ᱨᱮ ᱥᱚᱱᱟ ᱢᱟᱞᱟ, ᱥᱤ ᱨᱮ ᱥᱚᱱᱟ ᱯᱟᱜᱽᱨᱟ ᱟᱨ ᱰᱤ ᱨᱮ ᱥᱚᱱᱟ ᱢᱩᱫᱟᱹᱢ᱾ ᱛᱟᱦᱚᱞᱮ ᱱᱚᱣᱟ ᱨᱮᱱᱟᱜ ᱥᱚᱴᱷᱤᱠ ᱞᱟᱹᱱᱟᱹᱭ ᱦᱚᱸ ᱵᱟᱝ ᱵᱟᱲᱟᱭ ᱠᱟᱱᱟ, ᱚᱱᱟ ᱦᱚᱸ ᱞᱟᱹᱭ ᱛᱟᱵᱚᱱ ᱯᱮ᱾ 36 ᱨᱮᱱᱟᱜ ᱠᱩᱠᱞᱤ, ᱵᱷᱟᱸᱰᱟᱱ ᱵᱤᱱᱛᱤ ᱫᱚ ᱛᱤᱥ ᱦᱩᱭᱩᱜᱼᱟ? ᱮ ᱨᱮ ᱛᱮᱞ ᱱᱟᱦᱟᱱ ᱨᱮ, ᱵᱤ ᱨᱮ ᱱᱟᱹᱭ ᱛᱮ ᱨᱮ, ᱥᱤ ᱨᱮ ᱵᱷᱟᱸᱰᱟᱱ ᱨᱮ ᱟᱨ ᱰᱤ ᱨᱮ ᱜᱚᱡ ᱜᱩᱨ ᱨᱮ᱾ ᱛᱟᱦᱚᱞᱮ ᱱᱚᱣᱟ ᱨᱮᱱᱟᱜ ᱥᱚᱴᱷᱤᱠ ᱞᱟᱹᱱᱟᱹᱭ ᱦᱩᱭᱩᱜ ᱠᱟᱱᱟ ᱥᱤ, ᱵᱷᱟᱸᱰᱟᱱ ᱨᱮ᱾ 37 ᱨᱮᱱᱟᱜ ᱠᱩᱠᱞᱤ ᱦᱩᱭᱩᱜ ᱠᱟᱱᱟ, ᱠᱟᱱᱣᱟ ᱫᱚ ᱛᱤᱱᱟᱹᱜ ᱦᱟᱹᱴᱤᱧ ᱨᱮ ᱦᱟᱹᱴᱤᱧ ᱟᱠᱟᱱᱟ? ᱮ ᱨᱮ ᱢᱚᱬᱮ ᱦᱟᱹᱴᱤᱧ, ᱵᱤ ᱨᱮ ᱯᱩᱱᱭᱟᱹ, ᱥᱤ ᱨᱮ ᱯᱮᱭᱟ ᱟᱨ ᱰᱤ ᱨᱮ ᱵᱟᱨᱭᱟ᱾ ᱛᱟᱦᱚᱞᱮ ᱱᱚᱣᱟ ᱨᱮᱱᱟᱜ ᱥᱚᱴᱷᱤᱠ ᱞᱟᱹᱱᱟᱹᱭ ᱦᱩᱭᱩᱜ ᱠᱟᱱᱟ ᱥᱤ, ᱯᱮᱭᱟ᱾ 38 ᱨᱮᱱᱟᱜ ᱠᱩᱠᱞᱤ ᱦᱩᱭᱩᱜ ᱠᱟᱱᱟ, ᱱᱟᱣᱟ ᱱᱟᱜᱽᱞᱮ ᱥᱮ ᱢᱟᱨᱮ ᱱᱟᱜᱽᱞᱮ ᱫᱚ ᱪᱮᱫ ᱠᱟᱱᱟ? ᱮ ᱨᱮ ᱡᱚᱜᱽ ᱢᱟᱹᱡᱷᱤ, ᱵᱤ ᱨᱮ ᱱᱟᱭᱠᱮ ᱟᱨ ᱥᱤ ᱨᱮ ᱠᱩᱰᱟᱹᱢ ᱱᱟᱭᱠᱮ ᱟᱨ ᱰᱤ ᱨᱮᱫᱚ ᱢᱟᱹᱡᱷᱤ᱾ ᱛᱟᱦᱚᱞᱮ ᱱᱚᱣᱟ ᱨᱮᱱᱟᱜ ᱥᱚᱴᱷᱤᱠ ᱞᱟᱹᱱᱟᱹᱭ ᱦᱩᱭᱩᱜ ᱠᱟᱱᱟ ᱮ, ᱡᱚᱜᱽ ᱢᱟᱹᱡᱷᱤ᱾ 39 ᱨᱮᱱᱟᱜ ᱠᱩᱠᱞᱤ ᱦᱩᱭᱩᱜ ᱠᱟᱱᱟ, ᱥᱩᱱᱟᱹᱨᱟᱢ ᱥᱚᱨᱮᱱᱤᱡ ᱮᱨᱟ ᱧᱩᱛᱩᱢ ᱫᱚ ᱪᱮᱫ ᱛᱟᱦᱮᱸ ᱠᱟᱱᱟ? ᱮ ᱨᱮ ᱯᱷᱩᱞᱳ ᱢᱟᱹᱡᱷᱤ, ᱵᱤ ᱨᱮ ᱥᱚᱞᱢᱟ ᱢᱟᱹᱡᱷᱤ, ᱥᱤ ᱨᱮ ᱥᱚᱱᱟ ᱴᱩᱰᱩ ᱟᱨ ᱰᱤ ᱨᱮᱫᱚ ᱵᱟᱦᱟ ᱢᱟᱹᱭ ᱵᱟᱥᱠᱮ᱾ ᱛᱟᱦᱚᱞᱮ ᱱᱚᱣᱟ ᱨᱮᱱᱟᱜ ᱥᱚᱴᱷᱤᱠ ᱞᱟᱹᱱᱟᱹᱭ ᱦᱩᱭᱩᱜ ᱠᱟᱱᱟ ᱥᱤ, ᱥᱚᱱᱟ ᱴᱩᱰᱩ᱾ 40 ᱨᱮᱱᱟᱜ ᱠᱩᱠᱞᱤ ᱵᱚᱱ ᱧᱮᱞᱟ, ᱡᱟᱦᱟᱸᱭ ᱦᱚᱲ ᱫᱤᱥᱚᱢ ᱫᱤᱥᱚᱢᱮ ᱥᱟᱸᱜᱷᱟᱨᱟᱭ, ᱩᱱᱤ ᱫᱚᱠᱚ ᱢᱮᱛᱟᱭᱟ ᱮ ᱨᱮ ᱵᱟᱹᱡᱽᱠᱟᱹᱨᱤᱭᱟᱹ, ᱵᱤ ᱨᱮ ᱥᱚᱸᱜᱷᱚᱨᱤᱭᱟᱹ, ᱥᱤ ᱨᱮ ᱵᱟᱹᱞᱴᱟᱹ ᱟᱨ ᱰᱤ ᱨᱮ ᱥᱟᱸᱜᱷᱟᱨᱤᱭᱟᱹ᱾ ᱛᱟᱦᱚᱞᱮ ᱱᱚᱣᱟ ᱨᱮᱱᱟᱜ ᱥᱚᱴᱷᱤᱠ ᱦᱩᱭᱩᱜ ᱠᱟᱱᱟ ᱰᱤ, ᱥᱟᱸᱜᱷᱟᱨᱤᱭᱟᱹ᱾ 41 ᱨᱮᱱᱟᱜ ᱠᱩᱠᱞᱤ ᱦᱩᱭᱩᱜ ᱠᱟᱱᱟ, ᱢᱟᱜ ᱢᱚᱬᱮ ᱫᱚ ᱚᱠᱟ ᱪᱟᱸᱫᱚ ᱨᱮᱠᱚ ᱵᱚᱸᱜᱟᱭᱟ? ᱮ ᱨᱮ ᱯᱩᱥ ᱢᱟᱜᱽ, ᱵᱤ ᱨᱮ ᱪᱟᱹᱛ ᱵᱟᱹᱭᱥᱟᱹᱠᱷ, ᱥᱤ ᱨᱮ ᱟᱸᱜᱷᱟᱬ ᱵᱟᱹᱭᱥᱟᱹᱠᱷ ᱟᱨ ᱰᱤ ᱨᱮᱫᱚ ᱵᱟᱹᱭᱥᱟᱹᱠᱷ ᱡᱷᱮᱸᱴ᱾ ᱛᱟᱦᱚᱞᱮ ᱱᱚᱣᱟ ᱨᱮᱱᱟᱜ ᱥᱚᱴᱷᱤᱠ ᱞᱟᱹᱱᱟᱹᱭ ᱦᱩᱭᱩᱜ ᱠᱟᱱᱟ ᱥᱤ, ᱟᱸᱜᱷᱟᱬ ᱵᱟᱹᱭᱥᱟᱹᱠᱷ᱾ 42 ᱨᱮᱱᱟᱜ ᱠᱩᱠᱞᱤ ᱦᱩᱭᱩᱜ ᱠᱟᱱᱟ, ᱟᱭᱳ ᱵᱟᱵᱟ ᱵᱟᱹᱱᱩᱜ ᱦᱚᱲ ᱫᱚ ᱠᱚ ᱢᱮᱛᱟ ᱠᱚᱣᱟ ᱮ ᱨᱮ ᱪᱟᱞᱟᱠᱤ, ᱵᱤ ᱨᱮ ᱴᱩᱣᱟᱹᱨ, ᱥᱤ ᱨᱮ ᱱᱟᱪᱟᱨ ᱟᱨ ᱰᱤ ᱨᱮ ᱟᱹᱲᱥᱤᱭᱟᱹ᱾ ᱛᱟᱦᱚᱞᱮ ᱱᱚᱣᱟ ᱨᱮᱱᱟᱜ ᱥᱚᱴᱷᱤᱠ ᱞᱟᱹᱱᱟᱹᱭ ᱦᱩᱭᱩᱜ ᱠᱟᱱᱟ ᱵᱤ, ᱴᱩᱣᱟᱹᱨ᱾ 43 ᱨᱮᱱᱟᱜ ᱠᱩᱠᱞᱤ ᱵᱚᱱ ᱧᱮᱞᱟ, ᱵᱷᱮᱱᱛᱟ ᱠᱟᱛᱷᱟ ᱵᱟᱨᱮ ᱤᱛᱟᱹᱫ ᱢᱮᱱᱛᱮ ᱪᱮᱫ ᱮᱢ ᱵᱩᱡᱷᱟᱹᱣᱟ? ᱮ ᱨᱮ ᱪᱟᱹᱰᱤ ᱢᱮᱨᱚᱢ, ᱵᱤ ᱨᱮ ᱠᱷᱟᱸᱰᱟ ᱥᱟᱹᱲᱤ, ᱥᱤ ᱨᱮ ᱜᱚᱱᱚᱝ ᱢᱤᱦᱩ ᱟᱨ ᱰᱤ ᱨᱮ ᱥᱤᱸᱫᱩᱨ ᱞᱩᱜᱽᱲᱤ᱾ ᱛᱟᱦᱚᱞᱮ ᱱᱚᱣᱟ ᱨᱮᱱᱟᱜ ᱥᱚᱴᱷᱤᱠ ᱞᱟᱹᱱᱟᱹᱭ ᱦᱩᱭᱩᱜ ᱠᱟᱱᱟ ᱥᱤ, ᱜᱚᱱᱚᱝ ᱢᱤᱦᱩ᱾ 44 ᱨᱮᱱᱟᱜ ᱠᱩᱠᱞᱤ ᱵᱚᱱ ᱧᱮᱞᱟ, ᱡᱟᱦᱮᱨ ᱨᱮ ᱚᱠᱟ ᱫᱟᱨᱮ ᱵᱩᱴᱟᱹ ᱨᱮᱠᱚ ᱵᱚᱸᱜᱟᱭᱟ? ᱮ ᱨᱮ ᱠᱟᱨᱟᱢ ᱫᱟᱨᱮ, ᱵᱤ ᱨᱮ ᱢᱟᱛᱠᱚᱢ, ᱥᱤ ᱨᱮ ᱢᱮᱨᱟᱞ ᱟᱨ ᱰᱤ ᱨᱮᱫᱚ ᱥᱟᱨᱡᱚᱢ᱾ ᱛᱟᱦᱚᱞᱮ ᱱᱚᱣᱟ ᱨᱮᱱᱟᱜ ᱥᱚᱴᱷᱤᱠ ᱞᱟᱹᱱᱟᱹᱭ ᱦᱩᱭᱩᱜ ᱠᱟᱱᱟ ᱰᱤ, ᱥᱟᱨᱡᱚᱢ᱾ 45 ᱨᱮᱱᱟᱜ ᱠᱩᱠᱞᱤ ᱵᱚᱱ ᱧᱮᱞᱟ, ᱯᱤᱞᱪᱩ ᱵᱩᱰᱷᱤ ᱠᱩᱲᱤ ᱠᱚ ᱚᱠᱟ ᱛᱮᱭ ᱤᱫᱤ ᱠᱮᱫ ᱠᱚᱣᱟᱭ? ᱮ ᱨᱮ ᱥᱩᱬᱩᱠᱩᱡ ᱵᱤᱨ, ᱵᱤ ᱨᱮ ᱠᱷᱟᱸᱰᱮᱨᱟᱭ ᱵᱤᱨ, ᱥᱤ ᱨᱮ ᱵᱩᱨᱩ ᱥᱚᱸᱜᱷᱟ, ᱰᱤ ᱨᱮ ᱵᱟᱲᱮ ᱵᱩᱴᱟᱹ᱾ ᱛᱟᱦᱚᱞᱮ ᱱᱚᱣᱟ ᱨᱮᱱᱟᱜ ᱥᱚᱴᱷᱤᱠ ᱞᱟᱹᱱᱟᱹᱭ ᱦᱩᱭᱩᱜ ᱠᱟᱱᱟ ᱮ, ᱥᱩᱬᱠᱩᱡ ᱵᱤᱨ᱾ 46 ᱨᱮᱱᱟᱜ ᱠᱩᱠᱞᱤ ᱵᱚᱱ ᱧᱮᱞᱟ, ᱵᱤᱫᱩ ᱪᱟᱸᱫᱟᱱ ᱵᱚᱸᱜᱟ ᱫᱚ ᱚᱠᱟ ᱪᱟᱸᱫᱚ ᱠᱚ ᱵᱚᱸᱜᱟᱭᱟ? ᱮ, ᱯᱩᱥ ᱵᱚᱸᱜᱟ ᱠᱩᱱᱟᱹᱢᱤ, ᱵᱤ, ᱢᱟᱜᱽ ᱵᱚᱸᱜᱟ ᱠᱩᱱᱟᱹᱢᱤ, ᱥᱤ, ᱵᱟᱹᱭᱥᱟᱹᱠᱷ ᱵᱚᱸᱜᱟ ᱠᱩᱱᱟᱹᱢᱤ ᱟᱨ ᱰᱤ, ᱪᱟᱹᱛ ᱵᱚᱸᱜᱟ ᱠᱩᱱᱟᱹᱢᱤ᱾ ᱛᱟᱦᱚᱞᱮ ᱱᱚᱣᱟ ᱨᱮᱱᱟᱜ ᱥᱚᱴᱷᱤᱠ ᱞᱟᱹᱱᱟᱹᱭ ᱦᱩᱭᱩᱜ ᱠᱟᱱᱟ ᱵᱤ, ᱢᱟᱜᱽ ᱵᱚᱸᱜᱟ ᱠᱩᱱᱟᱹᱢᱤ᱾ 47 ᱨᱮᱱᱟᱜ ᱠᱩᱠᱞᱤ ᱵᱚᱱ ᱧᱮᱞᱟ, ᱥᱟᱱᱛᱟᱲ ᱯᱟᱹᱨᱥᱤ ᱫᱚ ᱥᱮᱫᱟᱭ ᱠᱷᱚᱱ ᱚᱠᱟ ᱞᱮᱠᱟᱛᱮ ᱡᱤᱣᱤᱫ ᱦᱮᱡ ᱟᱹᱜᱩ ᱟᱠᱟᱱᱟ? ᱮ ᱨᱮ ᱥᱮᱨᱮᱧ ᱨᱚᱲ, ᱵᱤ ᱨᱮ ᱚᱞ ᱠᱟᱛᱮᱫ, ᱥᱤ ᱨᱮ ᱯᱟᱲᱦᱟᱣ ᱠᱟᱛᱮᱫ ᱟᱨ ᱰᱤ ᱨᱮ ᱚᱞ ᱯᱟᱲᱦᱟᱣ ᱠᱟᱛᱮᱫ᱾ ᱛᱟᱦᱚᱞᱮ ᱱᱚᱣᱟ ᱨᱮᱱᱟᱜ ᱥᱚᱴᱷᱤᱠ ᱞᱟᱹᱱᱟᱹᱭ ᱦᱩᱭᱩᱜ ᱠᱟᱱᱟ ᱮ, ᱥᱮᱨᱮᱧ ᱨᱚᱲ᱾ 48 ᱨᱮᱱᱟᱜ ᱠᱩᱠᱞᱤ, ᱟᱢ ᱮᱢ ᱵᱟᱲᱟᱭ ᱟᱠᱟᱫ ᱞᱮᱠᱟᱛᱮ ᱵᱟᱥᱠᱮ ᱯᱟᱹᱨᱤᱥ ᱦᱚᱲᱟᱜ ᱠᱟᱹᱢᱤ ᱫᱚ ᱪᱮᱫ ᱛᱟᱦᱮᱸ ᱠᱟᱱᱟ? ᱮ ᱨᱮ ᱠᱤᱥᱟᱹᱬ, ᱵᱤ ᱨᱮ ᱥᱤᱯᱟᱹᱦᱤ, ᱥᱤ ᱨᱮ ᱵᱮᱯᱟᱨ ᱟᱨ ᱰᱤ ᱨᱮᱫᱚ ᱨᱩᱥᱤᱠᱟ᱾ ᱛᱟᱦᱚᱞᱮ ᱱᱚᱣᱟ ᱨᱮᱱᱟᱜ ᱥᱚᱴᱷᱤᱠ ᱞᱟᱹᱱᱟᱹᱭ ᱦᱩᱭᱩᱜ ᱠᱟᱱᱟ ᱥᱤ, ᱵᱮᱯᱟᱨ᱾ 49 ᱨᱮᱱᱟᱜ ᱠᱩᱠᱞᱤ ᱵᱚᱱ ᱧᱮᱞᱟ, ᱦᱟᱸᱥᱼᱦᱟᱸᱥᱞᱤ ᱪᱮᱬᱮ ᱫᱚ ᱚᱠᱟ ᱫᱟᱨᱮ ᱨᱮᱠᱤᱱ ᱛᱩᱠᱟᱹ ᱞᱮᱫᱟ? ᱮ ᱨᱮ ᱠᱟᱨᱟᱢ ᱫᱟᱨᱮ, ᱵᱤ ᱨᱮ ᱥᱤᱨᱚᱢ ᱫᱟᱨᱮ, ᱵᱤ ᱨᱮ ᱥᱤᱨᱚᱢ ᱫᱟᱨᱮ, ᱥᱤ ᱨᱮ ᱩᱯᱟᱹᱞ ᱫᱟᱨᱮ ᱟᱨ ᱰᱤ ᱨᱮᱫᱚ ᱵᱟᱹᱨᱩ ᱫᱟᱨᱮ᱾ ᱛᱟᱦᱚᱞᱮ ᱱᱚᱣᱟ ᱨᱮᱱᱟᱜ ᱥᱚᱴᱷᱤᱠ ᱞᱟᱹᱱᱟᱹᱭ ᱦᱩᱭᱩᱜ ᱠᱟᱱᱟ ᱮ, ᱠᱟᱨᱟᱢ ᱫᱟᱨᱮ᱾ 50 ᱨᱮᱱᱟᱜ ᱠᱩᱠᱞᱤ ᱵᱚᱱ ᱧᱮᱞᱟ, ᱚᱠᱚᱭ ᱟᱡᱟᱜ ᱟᱡᱛᱮ ᱨᱚᱲᱟᱭ ᱥᱮ ᱨᱚᱲ ᱨᱚᱲᱤᱡ ᱫᱚ ᱠᱟᱱᱟᱭ? ᱮ ᱨᱮ ᱢᱟᱲᱟᱝ ᱜᱚᱨᱚᱱ, ᱵᱤ ᱨᱮ ᱥᱟᱢᱟᱝ ᱜᱚᱨᱚᱱ, ᱥᱤ ᱨᱮ ᱥᱟᱺᱜᱤᱧ ᱜᱚᱨᱚᱱ ᱟᱨ ᱰᱤ ᱨᱮ ᱯᱟᱹᱪᱷᱞᱟᱹ ᱜᱚᱨᱚᱱ᱾ ᱛᱟᱦᱚᱞᱮ ᱱᱚᱣᱟ ᱨᱮᱱᱟᱜ ᱥᱚᱴᱷᱤᱠ ᱞᱟᱹᱱᱟᱹᱭ ᱦᱩᱭᱩᱜ ᱠᱟᱱᱟ ᱵᱤ, ᱥᱟᱢᱟᱝ ᱜᱚᱨᱚᱱ᱾ 51 ᱨᱮᱱᱟᱜ ᱠᱩᱠᱞᱤ ᱵᱚᱱ ᱧᱮᱞᱟ, ᱡᱚᱢᱥᱤᱢ ᱵᱚᱸᱜᱟ ᱫᱚ ᱥᱟᱱᱛᱟᱲ ᱠᱚ ᱛᱤᱥ ᱠᱷᱚᱱ ᱵᱚᱸᱜᱟ ᱠᱚ ᱮᱦᱚᱵ ᱠᱮᱫᱟ? ᱮ ᱨᱮ ᱴᱟᱺᱰᱤ ᱵᱚᱸᱜᱟ ᱮᱥᱮᱫ ᱠᱷᱚᱱ, ᱵᱤ ᱨᱮ ᱜᱚᱲᱟ ᱵᱚᱸᱜᱟ ᱮᱥᱮᱫ ᱠᱷᱚᱱ, ᱥᱤ ᱨᱮ ᱢᱟᱨᱟᱝ ᱵᱩᱨᱩ ᱮᱥᱮᱫ ᱠᱷᱚᱱ ᱟᱨ ᱰᱤ ᱨᱮ ᱚᱲᱟᱜ ᱵᱚᱸᱜᱟ ᱮᱥᱮᱫ ᱠᱷᱚᱱ᱾ ᱛᱟᱦᱚᱞᱮ ᱱᱚᱣᱟ ᱨᱮᱱᱟᱜ ᱥᱚᱴᱷᱤᱠ ᱞᱟᱹᱱᱟᱹᱭ ᱦᱩᱭᱩᱜ ᱠᱟᱱᱟ ᱮ, ᱴᱟᱺᱰᱤ ᱵᱚᱸᱜᱟ ᱮᱥᱮᱫ ᱠᱷᱚᱱ᱾ 52 ᱨᱮᱱᱟᱜ ᱠᱩᱠᱞᱤ ᱵᱚᱱ ᱧᱮᱞᱟ, ᱥᱟᱱᱛᱟᱲᱤ ᱥᱟᱶᱦᱮᱫ ᱫᱚ ᱛᱤᱱᱟᱹᱜ ᱦᱟᱹᱴᱤᱧ ᱨᱮ ᱢᱮᱱᱟᱜᱼᱟ? ᱮ ᱨᱮ ᱢᱤᱫᱴᱟᱝ, ᱵᱤ ᱨᱮ ᱵᱟᱨᱭᱟ, ᱥᱤ ᱨᱮ ᱯᱮᱭᱟ ᱟᱨ ᱰᱤ ᱨᱮ ᱯᱩᱱᱭᱟᱹ᱾ ᱛᱟᱦᱚᱞᱮ ᱱᱚᱣᱟ ᱨᱮᱱᱟᱜ ᱥᱚᱴᱷᱤᱠ ᱞᱟᱹᱱᱟᱹᱭ ᱦᱩᱭᱩᱜ ᱠᱟᱱᱟ ᱮ ᱨᱮ ᱵᱟᱨᱭᱟ᱾ 53 ᱨᱮᱱᱟᱜ ᱠᱩᱠᱞᱤ ᱵᱚᱱ ᱧᱮᱞᱟ, ᱟᱢ ᱮᱢ ᱵᱟᱰᱟᱭ ᱟᱠᱟᱫ ᱞᱮᱠᱟᱛᱮ ᱠᱟᱢᱟᱨ ᱛᱟᱵᱮᱱ ᱵᱷᱮᱱᱛᱟ ᱠᱟᱛᱷᱟ ᱨᱮᱭᱟᱜ ᱢᱟᱱᱮ ᱫᱚ ᱪᱮᱫ ᱠᱟᱱᱟ? ᱮ ᱨᱮ ᱵᱩᱰᱤᱭᱟᱹ, ᱵᱤ ᱨᱮ ᱠᱟᱹᱯᱤ, ᱥᱤ ᱨᱮ ᱛᱟᱨᱣᱟᱲᱮ ᱟᱨ ᱰᱤ ᱨᱮ ᱥᱟᱨ᱾ ᱛᱟᱦᱚᱞᱮ ᱱᱚᱣᱟ ᱨᱮᱱᱟᱜ ᱥᱚᱴᱷᱤᱠ ᱞᱟᱹᱱᱟᱹᱭ ᱦᱩᱭᱩᱜ ᱠᱟᱱᱟ ᱰᱤ, ᱥᱟᱨ᱾ 54 ᱨᱮᱱᱟᱜ ᱠᱩᱠᱞᱤ ᱵᱚᱱ ᱧᱮᱞᱟ, ᱟᱢ ᱯᱟᱲᱦᱟᱣ ᱟᱠᱟᱫ ᱞᱮᱠᱟᱛᱮ ᱢᱚᱞᱚᱝ ᱠᱟᱹᱦᱱᱤ ᱨᱤᱱᱤᱡ ᱚᱱᱚᱞᱤᱭᱟᱹ ᱫᱚ ᱚᱠᱚᱭ ᱠᱟᱱᱟᱭ? ᱮ ᱨᱮ ᱱᱤᱨᱚᱧᱡᱚᱱ ᱦᱟᱸᱥᱫᱟ, ᱵᱤ ᱨᱮ ᱵᱟᱫᱚᱞ ᱦᱮᱢᱵᱨᱚᱢ, ᱥᱤ ᱨᱮ ᱥᱚᱵᱚᱱᱟᱛᱷ ᱵᱮᱥᱨᱟ ᱟᱨ ᱰᱤ ᱨᱮ ᱡᱚᱫᱩᱢᱚᱬᱤ ᱵᱮᱥᱨᱟ᱾ ᱛᱟᱦᱚᱞᱮ ᱱᱚᱣᱟ ᱨᱮᱱᱟᱜ ᱞᱟᱹᱱᱟᱹᱭ ᱫᱚ ᱵᱟᱝ ᱧᱟᱢ ᱟᱠᱟᱱᱟ, ᱵᱟᱰᱟᱭ ᱠᱷᱟᱱ ᱵᱚ ᱠᱚᱢᱮᱱᱴ ᱫᱟᱨᱟᱭ ᱛᱮ ᱞᱟᱹᱭ ᱛᱟᱵᱚᱱ ᱯᱮ᱾ 55 ᱨᱮᱱᱟᱜ ᱠᱩᱠᱞᱤ ᱦᱩᱭᱩᱜ ᱠᱟᱱᱟ, ᱥᱟᱱᱛᱟᱲᱤ ᱦᱚᱲ ᱥᱟᱶᱦᱮᱫ ᱯᱚᱛᱚᱵ ᱫᱚ ᱚᱠᱚᱭ ᱚᱞᱟᱜ ᱠᱟᱱᱟ? ᱮ ᱨᱮ ᱠᱮᱥᱤ ᱴᱩᱰᱩ, ᱵᱤ ᱨᱮ ᱜᱚᱝᱜᱟᱫᱷᱚᱨ ᱦᱟᱸᱥᱫᱟ, ᱥᱤ ᱨᱮ ᱮ ᱨᱮ ᱵᱩᱰᱤᱭᱟᱹ, ᱵᱤ ᱨᱮ ᱠᱟᱹᱯᱤ, ᱥᱤ ᱨᱮ ᱛᱟᱨᱣᱟᱲᱮ ᱟᱨ ᱰᱤ ᱨᱮ ᱥᱟᱨ᱾ ᱛᱟᱦᱚᱞᱮ ᱱᱚᱣᱟ ᱨᱮᱱᱟᱜ ᱥᱚᱴᱷᱤᱠ ᱞᱟᱹᱱᱟᱹᱭ ᱦᱩᱭᱩᱜ ᱠᱟᱱᱟ ᱰᱤ, ᱥᱟᱨ᱾ 54 ᱨᱮᱱᱟᱜ ᱠᱩᱠᱞᱤ ᱵᱚᱱ ᱧᱮᱞᱟ, ᱟᱢ ᱯᱟᱲᱦᱟᱣ ᱟᱠᱟᱫ ᱞᱮᱠᱟᱛᱮ ᱢᱚᱞᱚᱝ ᱠᱟᱹᱦᱱᱤ ᱨᱤᱱᱤᱡ ᱚᱱᱚᱞᱤᱭᱟᱹ ᱫᱚ ᱚᱠᱚᱭ ᱠᱟᱱᱟᱭ? ᱮ ᱨᱮ ᱱᱤᱨᱚᱧᱡᱚᱱ ᱦᱟᱸᱥᱫᱟ, ᱵᱤ ᱨᱮ ᱵᱟᱫᱚᱞ ᱦᱮᱢᱵᱨᱚᱢ, ᱥᱤ ᱨᱮ ᱥᱚᱵᱚᱱᱟᱛᱷ ᱵᱮᱥᱨᱟ ᱟᱨ ᱰᱤ ᱨᱮ ᱡᱚᱫᱩᱢᱚᱬᱤ ᱵᱮᱥᱨᱟ᱾ ᱛᱟᱦᱚᱞᱮ ᱱᱚᱣᱟ ᱨᱮᱱᱟᱜ ᱞᱟᱹᱱᱟᱹᱭ ᱫᱚ ᱵᱟᱝ ᱧᱟᱢ ᱟᱠᱟᱱᱟ, ᱵᱟᱰᱟᱭ ᱠᱷᱟᱱ ᱵᱚ ᱠᱚᱢᱮᱱᱴ ᱫᱟᱨᱟᱭ ᱛᱮ ᱞᱟᱹᱭ ᱛᱟᱵᱚᱱ ᱯᱮ᱾ 55 ᱨᱮᱱᱟᱜ ᱠᱩᱠᱞᱤ ᱦᱩᱭᱩᱜ ᱠᱟᱱᱟ, ᱥᱟᱱᱛᱟᱲᱤ ᱦᱚᱲ ᱥᱟᱶᱦᱮᱫ ᱯᱚᱛᱚᱵ ᱫᱚ ᱚᱠᱚᱭ ᱚᱞᱟᱜ ᱠᱟᱱᱟ? ᱮ ᱨᱮ ᱠᱮᱥᱤ ᱴᱩᱰᱩ, ᱵᱤ ᱨᱮ ᱜᱚᱝᱜᱟᱫᱷᱚᱨ ᱦᱟᱸᱥᱫᱟ, ᱥᱤ ᱨᱮ ᱨᱚᱛᱚᱱ ᱦᱮᱢᱵᱨᱚᱢ ᱟᱨ ᱰᱤ ᱨᱮ ᱢᱚᱫᱚᱱ ᱢᱳᱦᱚᱱ ᱥᱚᱨᱮᱱ᱾ ᱛᱟᱦᱚᱞᱮ ᱱᱚᱣᱟ ᱨᱮᱱᱟᱜ ᱥᱚᱴᱷᱤᱠ ᱞᱟᱹᱱᱟᱹᱭ ᱫᱚ ᱦᱩᱭᱩᱜ ᱠᱟᱱᱟ ᱵᱤ, ᱜᱚᱝᱜᱟᱫᱷᱚᱨ ᱦᱟᱸᱥᱫᱟ᱾ 56 ᱨᱮᱱᱟᱜ ᱠᱩᱠᱞᱤ ᱦᱩᱭᱩᱜ ᱠᱟᱱᱟ, ᱜᱩᱨᱩ ᱜᱚᱢᱠᱮ ᱡᱟᱱᱟᱢ ᱟᱠᱟᱱ ᱡᱤᱞᱟ ᱨᱮᱭᱟᱜ ᱫᱚ ᱪᱮᱫ ᱧᱩᱛᱩᱢ ᱠᱟᱱᱟ? ᱮ ᱨᱮ ᱰᱟᱸᱰᱵᱳᱥ, ᱵᱤ ᱨᱮ ᱨᱟᱭᱨᱚᱝᱯᱩᱨ, ᱥᱤ ᱨᱮ ᱢᱚᱭᱩᱨᱵᱷᱚᱸᱡᱽ ᱟᱨ ᱰᱤ ᱨᱮ ᱳᱰᱤᱥᱟ᱾ ᱱᱚᱣᱟ ᱨᱮᱱᱟᱜ ᱥᱚᱴᱷᱤᱠ ᱞᱟᱹᱱᱟᱹᱭ ᱦᱩᱭᱩᱜ ᱠᱟᱱᱟ ᱥᱤ, ᱢᱚᱭᱩᱨᱵᱷᱚᱸᱡᱽ᱾ 57 ᱨᱮᱱᱟᱜ ᱠᱩᱠᱞᱤ ᱦᱩᱭᱩᱜ ᱠᱟᱱᱟ, ᱥᱚᱵᱚᱱᱟᱛᱷ ᱵᱮᱥᱨᱟ ᱦᱟᱜ ᱡᱟᱱᱟᱢ ᱟᱹᱛᱩ ᱫᱚ ᱚᱠᱟᱨᱮ ᱠᱟᱱᱟ? ᱮ ᱨᱮ ᱜᱟᱹᱢᱟᱹᱨᱤᱭᱟᱹ, ᱵᱤ ᱨᱮ ᱵᱚᱦᱲᱟᱜᱩᱲᱟ, ᱥᱤ ᱨᱮ ᱱᱤᱨᱟᱢᱤᱥᱨᱤ ᱟᱨ ᱰᱤ ᱨᱮ ᱞᱮᱸᱰᱨᱟ᱾ ᱱᱚᱣᱟ ᱨᱮᱱᱟᱜ ᱥᱚᱴᱷᱤᱠ ᱞᱟᱹᱱᱟᱹᱭ ᱦᱩᱭᱩᱜ ᱠᱟᱱᱟ ᱥᱤ, ᱱᱤᱨᱟᱢᱤᱥᱨᱤ᱾ 58 ᱨᱮᱱᱟᱜ ᱠᱩᱠᱞᱤ ᱦᱩᱭᱩᱜ ᱠᱟᱱᱟ, ᱥᱟᱱᱛᱟᱲ ᱠᱚ ᱚᱠᱟ ᱮᱱᱮᱡ ᱥᱮᱨᱮᱧ ᱫᱚ ᱫᱤᱱᱟᱹᱢ ᱜᱮ ᱦᱩᱭᱩᱜᱼᱟ? ᱮ ᱨᱮ ᱫᱚᱝ, ᱵᱤ ᱨᱮ ᱞᱟᱜᱽᱬᱮ, ᱥᱤ ᱨᱮ ᱫᱚᱝᱜᱮᱲ ᱟᱨ ᱰᱤ ᱨᱮᱫᱚ ᱯᱟᱛᱟ᱾ ᱛᱟᱦᱚᱞᱮ ᱱᱚᱣᱟ ᱨᱮᱱᱟᱜ ᱥᱚᱴᱷᱤᱠ ᱞᱟᱹᱱᱟᱹᱭ ᱦᱩᱭᱩᱜ ᱠᱟᱱᱟ ᱵᱤ, ᱞᱟᱜᱽᱬᱮ᱾ 59 ᱨᱮᱱᱟᱜ ᱠᱩᱠᱞᱤ ᱦᱩᱭᱩᱜ ᱠᱟᱱᱟ, ᱧᱩᱛᱩᱢ ᱵᱚᱫᱚᱞ ᱛᱮ ᱡᱟᱦᱟᱸ ᱥᱟᱵᱟᱫ ᱠᱚ ᱵᱮᱵᱷᱟᱨᱚᱜᱼᱟ, ᱚᱱᱟ ᱫᱚᱵᱚ ᱢᱮᱛᱟᱜᱟᱜᱼᱟ? ᱮ ᱨᱮ ᱧᱩᱱᱩᱢ, ᱵᱤ ᱨᱮ ᱜᱚᱴᱟᱝ, ᱥᱤ ᱨᱮ ᱜᱩᱱᱩᱱ ᱟᱨ ᱰᱤ ᱨᱮᱫᱚ ᱩᱧᱩᱢ᱾ ᱛᱟᱦᱚᱞᱮ ᱱᱚᱣᱟ ᱨᱮᱱᱟᱜ ᱥᱚᱴᱷᱤᱠ ᱞᱟᱹᱱᱟᱹᱭ ᱦᱩᱭᱩᱜ ᱠᱟᱱᱟ ᱰᱤ, ᱩᱧᱩᱢ᱾ 60 ᱨᱮᱱᱟᱜ ᱠᱩᱠᱞᱤ ᱵᱚᱱ ᱧᱮᱞᱟ, ᱟᱵᱚ ᱵᱷᱟᱨᱚᱛ ᱫᱤᱥᱚᱢ ᱫᱚ ᱤᱝᱨᱮᱡᱽ ᱜᱚᱵᱚᱞ ᱠᱷᱚᱱ ᱫᱚ ᱛᱤᱥ ᱯᱷᱩᱨᱜᱟᱹᱞ ᱮᱱᱟ? ᱮ ᱨᱮ 15 ᱚᱜᱚᱥᱴ 1947, ᱵᱤ ᱨᱮ 15 ᱚᱜᱚᱥᱴ 1847, ᱥᱤ ᱨᱮ 15 ᱚᱜᱚᱥᱴ 1748 ᱟᱨ ᱰᱤ ᱨᱮᱫᱚ 15 ᱚᱜᱚᱥᱴ 1747᱾ ᱛᱟᱦᱚᱞᱮ ᱱᱚᱣᱟ ᱨᱮᱱᱟᱜ ᱥᱚᱴᱷᱤᱠ ᱞᱟᱹᱱᱟᱹᱭ ᱦᱩᱭᱩᱜ ᱠᱟᱱᱟ ᱮ, 15 ᱚᱜᱚᱥᱴ 1947᱾ 61 ᱨᱮᱱᱟᱜ ᱠᱩᱠᱞᱤ ᱵᱚᱱ ᱧᱮᱞᱟ, ᱥᱟᱱᱛᱟᱲ ᱠᱚᱣᱟᱜ ᱞᱮᱠᱷᱟ ᱞᱮᱠᱟᱛᱮ ᱮᱛᱚᱦᱚᱵ ᱪᱟᱸᱫᱚ ᱫᱚ ᱦᱩᱭᱩᱜ ᱠᱟᱱᱟ? ᱮ ᱨᱮ ᱪᱟᱹᱛ, ᱵᱤ ᱨᱮ ᱯᱷᱟᱹᱜᱩᱱ, ᱥᱤ ᱨᱮ ᱢᱟᱜᱽ ᱟᱨ ᱰᱤ ᱨᱮᱫᱚ ᱯᱩᱥ᱾ ᱛᱟᱦᱚᱞᱮ ᱱᱚᱣᱟ ᱨᱮᱱᱟᱜ ᱥᱚᱴᱷᱤᱠ ᱞᱟᱹᱱᱟᱹᱭ ᱦᱩᱭᱩᱜ ᱠᱟᱱᱟ ᱥᱤ, ᱢᱟᱜᱽ᱾ 62 ᱨᱮᱱᱟᱜ ᱠᱩᱠᱞᱤ ᱵᱚᱱ ᱧᱮᱞᱟ, ᱟᱢ ᱮᱢ ᱵᱟᱰᱟᱭ ᱟᱠᱟᱫ ᱞᱮᱠᱟᱛᱮ ᱱᱟᱨᱟᱭᱚᱬ ᱥᱚᱨᱮᱱᱟᱜ ᱵᱟᱦᱱᱟ ᱧᱩᱛᱩᱢ ᱫᱚ ᱪᱮᱫ ᱠᱟᱱᱟ? ᱮ ᱨᱮ ᱥᱚᱢᱤᱨ, ᱵᱤ ᱨᱮ ᱛᱚᱲᱮ ᱥᱩᱛᱟᱹᱢ, ᱰᱤ ᱨᱮ ᱟᱹᱫᱤᱵᱟᱹᱥᱤ ᱟᱨ ᱤ ᱨᱮᱫᱚ ᱟᱨᱢᱟᱱ᱾ ᱛᱟᱦᱚᱞᱮ ᱱᱚᱣᱟ ᱨᱮᱱᱟᱜ ᱥᱚᱴᱷᱤᱠ ᱦᱩᱭᱩᱜ ᱠᱟᱱᱟ ᱵᱤ, ᱛᱚᱲᱮ ᱥᱩᱛᱟᱹᱢ᱾ 63 ᱨᱮᱱᱟᱜ ᱠᱩᱠᱞᱤ ᱦᱩᱭᱩᱜ ᱠᱟᱱᱟ, ᱟᱢ ᱮᱢ ᱯᱟᱲᱦᱟᱣ ᱟᱠᱟᱫ ᱞᱮᱠᱟᱛᱮ ᱜᱤᱨᱟᱹ ᱯᱚᱛᱚᱵ ᱫᱚ ᱚᱠᱚᱭ ᱮ ᱚᱞ ᱟᱠᱟᱫᱟᱭ? ᱮ ᱨᱮ ᱰᱚᱠᱴᱚᱨ ᱰᱚᱢᱟᱱ ᱥᱟᱦᱩ, ᱵᱤ ᱨᱮ ᱵᱟᱹᱵᱩᱞᱟᱞ ᱢᱩᱨᱢᱩ, ᱥᱤ ᱨᱮ ᱱᱟᱨᱟᱭᱚᱬ ᱢᱩᱨᱢᱩ ᱟᱨ ᱰᱤ ᱨᱮᱫᱚ ᱫᱚᱢᱚᱭᱚᱱᱛᱤ ᱵᱮᱥᱨᱟ᱾ ᱛᱟᱦᱚᱞᱮ ᱱᱚᱣᱟ ᱨᱮᱱᱟᱜ ᱥᱚᱴᱷᱤᱠ ᱞᱟᱹᱱᱟᱹᱭ ᱦᱩᱭᱩᱜ ᱠᱟᱱᱟ ᱵᱤ, ᱵᱟᱹᱵᱩᱞᱟᱞ ᱢᱩᱨᱢᱩ᱾ 64 ᱨᱮᱱᱟᱜ ᱠᱩᱠᱞᱤ ᱦᱩᱭᱩᱜ ᱠᱟᱱᱟ, ᱪᱷᱚᱛᱨᱚᱯᱚᱛᱤ ᱠᱤᱥᱠᱩ ᱨᱟᱡᱽ ᱫᱚ ᱚᱠᱟ ᱞᱮᱠᱟᱱ ᱯᱚᱛᱚᱵ ᱠᱟᱱᱟ? ᱮ ᱨᱮ ᱠᱟᱹᱦᱱᱤ, ᱵᱤ ᱨᱮ ᱠᱷᱮᱞᱳᱸᱰ, ᱥᱤ ᱨᱮ ᱜᱟᱢᱟᱢ ᱟᱨ ᱰᱤ ᱨᱮᱫᱚ ᱚᱱᱚᱬᱦᱮ᱾ ᱛᱟᱦᱚᱞᱮ ᱱᱚᱣᱟ ᱨᱮᱱᱟᱜ ᱥᱚᱴᱷᱤᱠ ᱞᱟᱹᱱᱟᱹᱭ ᱦᱩᱭᱩᱜ ᱠᱟᱱᱟ ᱵᱤ, ᱠᱷᱮᱞᱳᱸᱰ ᱯᱚᱛᱚᱵ᱾ 65 ᱨᱮᱱᱟᱜ ᱠᱩᱠᱞᱤ ᱦᱩᱭᱩᱜ ᱠᱟᱱᱟ, ᱢᱩᱞᱩᱜ ᱟᱠᱟᱱ ᱵᱷᱮᱱᱛᱟ ᱠᱟᱛᱷᱟ ᱨᱮᱭᱟᱜ ᱢᱟᱱᱮ ᱫᱚ ᱪᱮᱫ ᱠᱟᱱᱟ? ᱮ ᱨᱮ ᱠᱟᱥᱛᱟᱣ, ᱵᱤ ᱨᱮ ᱵᱟᱝ ᱦᱮᱡ, ᱥᱤ ᱨᱮ ᱥᱮᱴᱮᱨ ᱟᱠᱟᱱ ᱟᱨ ᱰᱤ ᱨᱮ ᱡᱟᱹᱯᱤᱫ᱾ ᱛᱟᱦᱚᱞᱮ ᱱᱚᱣᱟ ᱨᱮᱱᱟᱜ ᱥᱚᱴᱷᱤᱠ ᱞᱟᱹᱱᱟᱹᱭ ᱦᱩᱭᱩᱜ ᱠᱟᱱᱟ ᱥᱤ, ᱥᱮᱴᱮᱨ ᱟᱠᱟᱱ᱾ 66 ᱨᱮᱱᱟᱜ ᱠᱩᱠᱞᱤ ᱦᱩᱭᱩᱜ ᱠᱟᱱᱟ, ᱟᱢ ᱵᱟᱰᱟᱭ ᱛᱮ ᱵᱩᱴᱟᱹ ᱚᱞᱚᱝ ᱫᱚ ᱚᱠᱚᱭ ᱚᱞᱟᱜ ᱯᱚᱛᱚᱵ ᱠᱟᱱᱟ? ᱮ ᱨᱮ ᱱᱟᱹᱠᱷᱩ ᱦᱟᱸᱥᱫᱟ, ᱵᱤ ᱨᱮ ᱜᱚᱝᱜᱟᱫᱷᱚᱨ ᱦᱟᱸᱥᱫᱟ, ᱥᱤ ᱨᱮ ᱫᱤᱜᱟᱢᱵᱚᱨ ᱦᱟᱸᱥᱫᱟ ᱟᱨ ᱰᱤ ᱨᱮ ᱪᱚᱱᱫᱨᱚ ᱢᱳᱦᱚᱱ ᱦᱟᱸᱥᱫᱟ᱾ ᱛᱟᱦᱚᱞᱮ ᱱᱚᱣᱟ ᱨᱮᱱᱟᱜ ᱥᱚᱴᱷᱤᱠ ᱞᱟᱹᱱᱟᱹᱭ ᱦᱩᱭᱩᱜ ᱠᱟᱱᱟ ᱮ, ᱱᱟᱹᱠᱷᱩ ᱦᱟᱸᱥᱫᱟ᱾ 67 ᱨᱮᱱᱟᱜ ᱠᱩᱠᱞᱤ ᱦᱩᱭᱩᱜ ᱠᱟᱱᱟ, ᱵᱟᱰᱟᱭ ᱟᱠᱟᱫ ᱛᱩᱭᱩ ᱫᱮᱨᱮᱧ ᱢᱮᱱᱮᱫ ᱫᱚ ᱪᱮᱫ ᱮᱢ ᱵᱩᱡᱷᱟᱹᱣᱟ? ᱮ ᱨᱮ ᱢᱟᱹᱨᱤᱪ, ᱵᱤ ᱨᱮ ᱵᱮᱸᱜᱟᱲ, ᱥᱤ ᱨᱮ ᱟᱹᱞᱩ ᱟᱨ ᱰᱤ ᱨᱮ ᱠᱟᱭᱨᱟ᱾ ᱱᱚᱣᱟ ᱨᱮᱱᱟᱜ ᱥᱚᱴᱷᱤᱠ ᱞᱟᱹᱱᱟᱹᱭ ᱦᱩᱭᱩᱜ ᱠᱟᱱᱟ ᱮ ᱨᱮ ᱢᱟᱹᱨᱤᱪ᱾ 68 ᱨᱮᱱᱟᱜ ᱠᱩᱠᱞᱤ ᱦᱩᱭᱩᱜ ᱠᱟᱱᱟ, An Introduction to the Santal Language ᱯᱚᱛᱚᱵ ᱫᱚ ᱚᱠᱚᱭ ᱚᱞᱟᱜ ᱠᱟᱱᱟ? ᱮ ᱨᱮ ᱯᱤ ᱳ ᱵᱳᱰᱤᱱ, ᱵᱤ ᱨᱮ ᱡᱟᱨᱢᱮᱱ ᱯᱷᱤᱞᱤᱯᱥ, ᱥᱤ ᱨᱮ ᱤ ᱮᱞ ᱯᱷᱚᱠᱥᱮᱞᱮ ᱟᱨ ᱰᱤ ᱨᱮᱫᱚ ᱥᱤ ᱟᱨ ᱞᱮᱯᱥᱮᱥ᱾ ᱛᱟᱦᱚᱞᱮ ᱱᱚᱣᱟ ᱨᱮᱱᱟᱜ ᱥᱚᱴᱷᱤᱠ ᱞᱟᱹᱱᱟᱹᱭ ᱦᱩᱭᱩᱜ ᱠᱟᱱᱟ ᱵᱤ, ᱡᱟᱨᱢᱮᱱ ᱯᱷᱤᱞᱤᱯᱥ᱾ 69 ᱨᱮᱱᱟᱜ ᱠᱩᱠᱞᱤ ᱦᱩᱭᱩᱜ ᱠᱟᱱᱟ, ᱤᱥᱴ ᱤᱱᱰᱤᱭᱟᱱ ᱠᱳᱢᱯᱟᱱᱤ ᱵᱷᱟᱨᱚᱛ ᱫᱤᱥᱚᱢ ᱫᱚ ᱛᱤᱥ ᱠᱚ ᱦᱮᱡ ᱞᱮᱱᱟ? ᱮ ᱨᱮ 1400 ᱨᱮ, ᱵᱤ ᱨᱮ 1500 ᱟᱨ ᱥᱤ ᱨᱮ 1600 ᱟᱨ ᱰᱤ ᱨᱮ 1700 ᱥᱟᱞᱮ ᱨᱮ᱾ ᱛᱟᱦᱚᱞᱮ ᱱᱚᱣᱟ ᱨᱮᱱᱟᱜ ᱥᱚᱴᱷᱤᱠ ᱞᱟᱹᱱᱟᱹᱭ ᱦᱩᱭᱩᱜ ᱠᱟᱱᱟ ᱥᱤ, 1600 ᱥᱟᱞᱮ ᱨᱮ᱾ 70 ᱨᱮᱱᱟᱜ ᱠᱩᱠᱞᱤ ᱦᱩᱭᱩᱜ ᱠᱟᱱᱟ, ᱞᱚᱨᱰ ᱢᱤᱪᱮᱞ ᱥᱟᱦᱮᱵᱽ ᱫᱚ ᱵᱷᱟᱨᱚᱛ ᱨᱮ ᱥᱮᱪᱮᱫ ᱟᱹᱨᱤ ᱛᱤᱥ ᱮ ᱟᱹᱜᱩ ᱞᱮᱫᱟᱭ? ᱮ ᱨᱮ 1833 ᱥᱟᱞᱮ ᱨᱮ, ᱵᱤ ᱨᱮ 1733 ᱥᱟᱞᱮ ᱨᱮ, ᱥᱤ ᱨᱮ 1633 ᱥᱟᱞᱮ ᱨᱮ ᱟᱨ ᱰᱤ ᱨᱮᱫᱚ 1533 ᱥᱟᱞᱮ ᱨᱮ᱾ ᱛᱟᱦᱚᱞᱮ ᱱᱚᱣᱟ ᱨᱮᱱᱟᱜ ᱥᱚᱴᱷᱤᱠ ᱞᱟᱹᱱᱟᱹᱭ ᱦᱩᱭᱩᱜ ᱠᱟᱱᱟ ᱮ, 1833 ᱥᱟᱞᱮ ᱨᱮ᱾ 71 ᱨᱮᱱᱟᱜ ᱠᱩᱠᱞᱤ ᱦᱩᱭᱩᱜ ᱠᱟᱱᱟ, ᱟᱢ ᱵᱟᱲᱟᱭ ᱞᱮᱠᱟᱛᱮ ᱥᱚᱢᱟᱭ ᱥᱚᱠᱲᱟ ᱯᱚᱛᱚᱵ ᱫᱚ ᱛᱤᱥ ᱪᱷᱟᱯᱟ ᱞᱮᱫ ᱟᱠᱟᱱᱟ? ᱮ ᱨᱮ 2011 ᱥᱟᱞᱮ ᱨᱮ, ᱵᱤ ᱨᱮ 2012 ᱥᱟᱞᱮ ᱨᱮ, ᱥᱤ ᱨᱮ 2013 ᱥᱟᱞᱮ ᱨᱮ ᱟᱨ ᱰᱤ ᱨᱮ 2014 ᱥᱟᱞᱮ ᱨᱮ᱾ ᱛᱟᱦᱚᱞᱮ ᱱᱚᱣᱟ ᱨᱮᱱᱟᱜ ᱥᱚᱴᱷᱤᱠ ᱞᱟᱹᱱᱟᱹᱭ ᱦᱩᱭᱩᱜ ᱠᱟᱱᱟ ᱵᱤ, 2012 ᱥᱟᱞᱮ ᱨᱮ᱾ 72 ᱨᱮᱱᱟᱜ ᱠᱩᱠᱞᱤ ᱦᱩᱭᱩᱜ ᱠᱟᱱᱟ, ᱥᱤᱵᱤᱞ ᱞᱟᱹᱰᱩ ᱨᱮ ᱥᱤᱵᱤᱞ ᱫᱚ ᱪᱮᱫ ᱠᱟᱱᱟ? ᱮ ᱨᱮ ᱩᱧᱩᱢ, ᱵᱤ ᱨᱮ ᱜᱚᱴᱟᱝ, ᱥᱤ ᱨᱮ ᱜᱩᱱᱩᱱ ᱟᱨ ᱰᱤ ᱨᱮᱫᱚ ᱠᱟᱱᱣᱟ᱾ ᱛᱟᱦᱚᱞᱮ ᱱᱚᱣᱟ ᱨᱮᱱᱟᱜ ᱥᱚᱴᱷᱤᱠ ᱞᱟᱹᱱᱟᱹᱭ ᱦᱩᱭᱩᱜ ᱠᱟᱱᱟ ᱥᱤ, ᱜᱩᱱᱩᱱ᱾ 73 ᱨᱮᱱᱟᱜ ᱠᱩᱠᱞᱤ ᱦᱩᱭᱩᱜ ᱠᱟᱱᱟ, ᱢᱚᱬᱮ ᱜᱚᱴᱟᱝ ᱦᱟᱹᱴᱤᱧ ᱨᱮ ᱟᱹᱲᱟᱹ ᱵᱟᱸᱫᱤ ᱚᱠᱚᱭ ᱜᱚᱢᱠᱮ ᱚᱞ ᱟᱠᱟᱫᱟᱭ? ᱮ ᱨᱮ ᱮᱞ ᱳ ᱥᱠᱨᱩᱯᱨᱩᱴᱥ, ᱵᱤ ᱨᱮ ᱮ ᱠᱮᱢᱵᱮᱞᱥ, ᱥᱤ ᱨᱮ ᱯᱤ ᱳ ᱵᱳᱰᱤᱱ ᱟᱨ ᱰᱤ ᱨᱮ ᱤ ᱡᱤ ᱢᱮᱱ᱾ ᱛᱟᱦᱚᱞᱮ ᱱᱚᱣᱟ ᱨᱮᱱᱟᱜ ᱥᱚᱴᱷᱤᱠ ᱞᱟᱹᱱᱟᱹᱭ ᱦᱩᱭᱩᱜ ᱠᱟᱱᱟ ᱥᱤ, ᱯᱤ ᱳ ᱵᱳᱰᱤᱱ᱾ 74 ᱨᱮᱱᱟᱜ ᱠᱩᱠᱞᱤ ᱦᱩᱭᱩᱜ ᱠᱟᱱᱟ, ᱯᱩᱸᱰ ᱯᱩᱠᱷᱨᱤ ᱫᱟᱜ ᱵᱷᱮᱱᱛᱟ ᱠᱟᱛᱷᱟ ᱨᱮᱭᱟᱜ ᱢᱮᱱᱮᱛ ᱫᱚ ᱪᱮᱫ ᱠᱟᱱᱟ? ᱪᱮᱫ ᱮᱢ ᱵᱩᱡᱷᱟᱹᱜᱼᱟ? ᱮ ᱨᱮ ᱛᱚᱣᱟ, ᱵᱤ ᱨᱮ ᱦᱟᱺᱰᱤ, ᱥᱤ ᱨᱮ ᱵᱮᱨᱮᱞ ᱫᱟᱜ ᱟᱨ ᱰᱤ ᱨᱮᱫᱚ ᱯᱟᱹᱨᱣᱟᱹ᱾ ᱛᱟᱦᱚᱞᱮ ᱱᱚᱣᱟ ᱨᱮᱱᱟᱜ ᱥᱚᱴᱷᱤᱠ ᱞᱟᱹᱱᱟᱹᱭ ᱦᱩᱭᱩᱜ ᱠᱟᱱᱟ ᱵᱤ, ᱦᱟᱺᱰᱤ᱾ 75 ᱨᱮᱱᱟᱜ ᱠᱩᱠᱞᱤ ᱦᱩᱭᱩᱜ ᱠᱟᱱᱟ, ᱥᱟᱱᱛᱟᱲ ᱠᱚ ᱪᱟᱹᱭ ᱪᱟᱢᱯᱟ ᱜᱟᱲ ᱫᱚ ᱚᱠᱚᱭ ᱵᱚᱛᱚᱨ ᱛᱮᱠᱚ ᱵᱟᱹᱜᱤᱭᱟᱫᱟ? ᱮ ᱨᱮ ᱡᱚᱭᱯᱟᱞ ᱥᱤᱝ, ᱵᱤ ᱨᱮ ᱠᱩᱸᱣᱟᱨ ᱥᱤᱝ, ᱥᱤ ᱨᱮ ᱢᱟᱫᱷᱚ ᱥᱤᱝ ᱟᱨ ᱰᱤ ᱨᱮ ᱵᱚᱲᱚᱵᱷᱚᱫᱨᱚ ᱥᱤᱝ᱾ ᱛᱟᱦᱚᱞᱮ ᱱᱚᱣᱟ ᱨᱮᱱᱟᱜ ᱥᱚᱴᱷᱤᱠ ᱞᱟᱹᱱᱟᱹᱭ ᱦᱩᱭᱩᱜ ᱠᱟᱱᱟ ᱥᱤ, ᱢᱟᱫᱷᱚ ᱥᱤᱝ᱾ 76 ᱨᱮᱱᱟᱜ ᱠᱩᱠᱞᱤ ᱦᱩᱭᱩᱜ ᱠᱟᱱᱟ, ᱩᱱᱤ ᱦᱤᱡᱩᱜ ᱠᱟᱱᱟᱭ, ᱱᱚᱣᱟ ᱟᱹᱭᱟᱹᱛ ᱨᱮ ᱚᱠᱟ ᱫᱚ ᱜᱚᱜᱽᱲᱚ ᱠᱟᱱᱣᱟ ᱠᱟᱱᱟ? ᱮ ᱨᱮ ᱩᱱᱤ, ᱵᱤ ᱨᱮ ᱠᱟᱱᱟ, ᱥᱤ ᱨᱮ ᱦᱤᱡᱩᱜ ᱟᱨ ᱰᱤ ᱨᱮ ᱪᱮᱫ ᱦᱚᱸ ᱵᱟᱝ᱾ ᱛᱟᱦᱚᱞᱮ ᱱᱚᱣᱟ ᱨᱮᱱᱟᱜ ᱥᱚᱴᱷᱤᱠ ᱞᱟᱹᱱᱟᱹᱭ ᱦᱩᱭᱩᱜ ᱠᱟᱱᱟ ᱵᱤ, ᱠᱟᱱᱟ᱾ 77 ᱨᱮᱱᱟᱜ ᱠᱩᱠᱞᱤ ᱦᱩᱭᱩᱜ ᱠᱟᱱᱟ, ᱵᱟᱹᱨᱩ ᱵᱮᱰᱟ ᱯᱚᱛᱚᱵ ᱫᱚ ᱚᱠᱚᱭ ᱚᱞᱟᱜ ᱠᱟᱱᱟ? ᱮ ᱨᱮ ᱠᱮᱥᱤ ᱴᱩᱰᱩ, ᱵᱤ ᱨᱮ ᱵᱷᱟᱜᱽᱵᱚᱛ ᱢᱩᱨᱢᱩ ᱴᱷᱟᱹᱠᱩᱨ, ᱥᱤ ᱨᱮ ᱞᱚᱠᱷᱚᱱ ᱢᱩᱨᱢᱩ ᱟᱨ ᱰᱤ ᱨᱮ ᱥᱟᱹᱞᱠᱷᱩ ᱢᱩᱨᱢᱩ᱾ ᱛᱟᱦᱚᱞᱮ ᱱᱚᱣᱟ ᱨᱮᱱᱟᱜ ᱥᱚᱴᱷᱤᱠ ᱞᱟᱹᱱᱟᱹᱭ ᱦᱩᱭᱩᱜ ᱠᱟᱱᱟ ᱵᱤ, ᱵᱷᱟᱜᱽᱵᱚᱛ ᱢᱩᱨᱢᱩ ᱴᱷᱟᱹᱠᱩᱨ᱾ 79 ᱨᱮᱱᱟᱜ ᱠᱩᱠᱞᱤ ᱦᱩᱭᱩᱜ ᱠᱟᱱᱟ, ᱟᱢ ᱵᱟᱰᱟᱭ ᱟᱠᱟᱫ ᱞᱮᱠᱟᱛᱮ ᱥᱟᱢᱟᱝ ᱜᱚᱨᱚᱱ ᱫᱚ ᱚᱠᱟ ᱠᱟᱱᱟ? ᱮ ᱨᱮ ᱟᱞᱮ, ᱵᱤ ᱨᱮ ᱟᱹᱵᱤᱱ, ᱥᱤ ᱨᱮ ᱟᱹᱠᱤᱱ, ᱟᱨ ᱰᱤ ᱨᱮ ᱟᱵᱚ᱾ ᱛᱟᱦᱚᱞᱮ ᱱᱚᱣᱟ ᱨᱮᱱᱟᱜ ᱥᱚᱴᱷᱤᱠ ᱞᱟᱹᱱᱟᱹᱭ ᱦᱩᱭᱩᱜ ᱠᱟᱱᱟ ᱵᱤ, ᱟᱹᱵᱤᱱ᱾ 79 ᱨᱮᱱᱟᱜ ᱠᱩᱠᱞᱤ ᱦᱩᱭᱩᱜ ᱠᱟᱱᱟ, ᱵᱤᱫᱩ ᱪᱟᱸᱫᱟᱱ ᱯᱚᱛᱚᱵ ᱫᱚ ᱚᱠᱚᱭ ᱚᱞᱟᱜ ᱯᱚᱛᱚᱵ ᱠᱟᱱᱟ? ᱮ ᱨᱮ ᱨᱚᱜᱷᱩᱱᱟᱛᱷ ᱢᱩᱨᱢᱩ, ᱵᱤ ᱨᱮ ᱨᱚᱜᱷᱩᱱᱟᱛᱷ ᱴᱩᱰᱩ, ᱥᱤ ᱨᱮ ᱨᱚᱜᱷᱩᱱᱟᱛᱷ ᱵᱟᱥᱠᱮ ᱟᱨ ᱰᱤ ᱨᱮ ᱨᱚᱜᱷᱩᱱᱟᱛᱷ ᱦᱮᱢᱵᱨᱚᱢ᱾ ᱛᱟᱦᱚᱞᱮ ᱱᱚᱣᱟ ᱨᱮᱱᱟᱜ ᱥᱚᱴᱷᱤᱠ ᱞᱟᱹᱱᱟᱹᱭ ᱦᱩᱭᱩᱜ ᱠᱟᱱᱟ ᱮ, ᱨᱚᱜᱷᱩᱱᱟᱛᱷ ᱢᱩᱨᱢᱩ᱾ 80 ᱨᱮᱱᱟᱜ ᱠᱩᱠᱞᱤ ᱦᱩᱭᱩᱜ ᱠᱟᱱᱟ, ᱟᱢ ᱵᱟᱰᱟᱭ ᱮᱫ ᱞᱮᱠᱟᱛᱮ ᱚᱞᱪᱤᱠᱤ ᱨᱮᱭᱟᱜ 100 ᱥᱮᱨᱢᱟ ᱫᱚ ᱛᱤᱥ ᱯᱩᱨᱟᱹᱜ ᱠᱟᱱᱟ? ᱮ ᱨᱮ 2005, ᱵᱤ ᱨᱮ 2015, ᱥᱤ ᱨᱮ 2025 ᱟᱨ ᱰᱤ ᱨᱮ 2035᱾ ᱛᱟᱦᱚᱞᱮ ᱱᱚᱣᱟ ᱨᱮᱱᱟᱜ ᱥᱚᱴᱷᱤᱠ ᱞᱟᱹᱱᱟᱹᱭ ᱦᱩᱭᱩᱜ ᱠᱟᱱᱟ ᱥᱤ, 2025᱾ ᱛᱮᱦᱮᱧᱟᱜ ᱯᱤᱡᱤ ᱮᱱᱴᱨᱟᱱᱥ 2024 ᱨᱮᱭᱟᱜ ᱮᱱᱥᱚᱨ ᱠᱤ ᱥᱮ ᱮᱱᱥᱚᱨ ᱫᱩᱧ ᱞᱟᱹᱭᱮᱫ ᱵᱚᱱᱟ, ᱟᱨ ᱡᱟᱦᱟᱸ ᱮᱱᱥᱚᱨ ᱠᱚ ᱵᱟᱹᱧ ᱞᱟᱹᱭ ᱫᱟᱲᱮ ᱟᱠᱟᱫᱼᱟ, ᱚᱱᱟ ᱠᱚᱫᱚ ᱦᱟᱸᱜ ᱛᱟᱭᱚᱢ ᱫᱟᱨᱟᱢ ᱛᱮ ᱟᱨᱦᱚᱸ ᱵᱚᱱ ᱧᱟᱢᱟ ᱱᱚᱣᱟ ᱵᱷᱤᱰᱤᱭᱳ ᱨᱮᱜᱮ᱾ ᱟᱨ ᱵᱷᱤᱰᱤᱭᱳ ᱧᱮᱞ ᱠᱟᱛᱮᱫ ᱪᱮᱫ ᱞᱮᱠᱟ ᱵᱚᱱ ᱵᱩᱡᱷᱟᱹᱣ ᱠᱮᱜᱼᱟ, ᱚᱱᱟ ᱫᱚ ᱥᱟᱱᱟᱢ ᱠᱚᱜᱮ ᱠᱚᱢᱮᱱᱴ ᱫᱟᱨᱟᱭ ᱛᱮ ᱞᱟᱹᱭ ᱛᱟᱵᱚᱱ ᱯᱮ᱾ ᱟᱨ ᱵᱷᱤᱰᱤᱭᱳ ᱵᱚᱱ ᱠᱩᱥᱤᱭᱟᱜ ᱠᱷᱟᱱ ᱞᱟᱭᱤᱠ ᱢᱟᱵᱚ, ᱚᱱᱟ ᱥᱟᱶᱛᱮ ᱪᱮᱱᱮᱞ ᱦᱚᱸᱵᱚ ᱥᱟᱵᱥᱠᱨᱟᱭᱤᱵ ᱢᱟ ᱟᱨ ᱵᱮᱞ ᱟᱭᱠᱚᱱ ᱥᱮ ᱜᱷᱟᱱᱴᱤ ᱦᱚᱸᱵᱚᱱ ᱫᱟᱵᱟᱣ ᱢᱟ᱾ ᱮᱱᱠᱷᱟᱱ ᱟᱯᱮ ᱴᱷᱮᱱ ᱟᱹᱰᱤ ᱞᱚᱜᱚᱱ ᱱᱳᱴᱤᱯᱷᱤᱠᱮᱥᱚᱱ ᱥᱮᱴᱮᱨᱚᱜᱼᱟ ᱟᱨ ᱤᱧᱟᱹᱜ ᱵᱷᱤᱰᱤᱭᱳ ᱵᱚᱱ ᱧᱮᱞ ᱫᱟᱲᱮᱭᱟᱜᱼᱟ᱾ ᱰᱮᱥᱠᱨᱤᱯᱥᱚᱱ ᱨᱮ ᱴᱮᱞᱤᱜᱨᱟᱢ ᱨᱮᱱᱟᱜ ᱞᱤᱝᱠ ᱮᱢ ᱟᱠᱟᱱᱟ, ᱥᱟᱱᱟᱢ ᱠᱚ ᱟᱨᱫᱟᱥ ᱴᱮᱞᱤᱜᱨᱟᱢ ᱨᱮᱵᱚᱱ ᱡᱚᱭᱮᱱᱚᱜ ᱢᱟ ᱟᱨ ᱱᱚᱣᱟ ᱠᱚᱨᱮᱱᱟᱜ ᱯᱤᱰᱤᱮᱯᱷ ᱠᱚᱵᱚᱱ ᱧᱟᱢ ᱢᱟ᱾ ᱢᱟ ᱛᱟᱦᱚᱞᱮ ᱛᱮᱦᱮᱧᱟᱜ ᱵᱷᱤᱰᱤᱭᱳ ᱫᱚ ᱱᱚᱰᱮ ᱜᱮ ᱛᱟᱦᱮᱱ ᱠᱟᱱᱟ᱾ ᱟᱨ ᱵᱷᱤᱰᱤᱭᱳ ᱧᱮᱞ ᱠᱟᱛᱮᱫ ᱪᱮᱫ ᱞᱮᱠᱟᱢ ᱵᱩᱡᱷᱟᱹᱣ ᱠᱮᱜᱼᱟ, ᱚᱱᱟ ᱢᱟ ᱠᱚᱢᱮᱱᱴ ᱫᱟᱨᱟᱭ ᱛᱮ ᱦᱟᱸᱜ ᱯᱮ ᱵᱟᱰᱟᱭ ᱦᱚᱪᱚᱧ ᱛᱟᱵᱚᱱᱟ᱾ ᱟᱨ ᱪᱟᱞᱟᱜ ᱪᱟᱞᱟᱜ ᱛᱮ ᱡᱚᱴᱟᱣ ᱠᱚᱴᱷᱮᱱ, ᱜᱟᱛᱮ ᱠᱚᱴᱷᱮᱱ ᱥᱮᱭᱟᱨ ᱛᱟᱵᱚᱱ ᱯᱮ᱾ ᱟᱨ ᱥᱟᱱᱟᱢ ᱦᱚᱲ ᱠᱚ ᱵᱟᱰᱟᱭ ᱢᱟ, ᱩᱲᱤᱥᱥᱟ ᱯᱚᱱᱚᱛ ᱨᱮᱱᱟᱜ ᱯᱤᱡᱤ ᱮᱱᱴᱨᱟᱱᱥ ᱴᱮᱥᱴ ᱨᱮ 2024 ᱥᱟᱞ ᱨᱮ ᱱᱚᱜᱼᱚ ᱱᱚᱝᱠᱟ ᱧᱩᱨ ᱟᱠᱟᱱᱟ ᱢᱮᱱᱛᱮ᱾ ᱮᱱᱠᱷᱟᱱ ᱟᱨᱦᱚᱸ ᱦᱤᱡᱩᱜ ᱠᱟᱱ ᱫᱤᱱ ᱨᱮ ᱟᱯᱮ ᱠᱚ ᱡᱟᱦᱟᱸᱭ ᱠᱚ ᱮᱱᱴᱨᱟᱱᱥ ᱯᱮ ᱮᱢ ᱛᱟᱵᱚᱱᱟ, ᱮᱱᱠᱷᱟᱱ ᱱᱚᱣᱟ ᱦᱤᱥᱟᱹᱵ ᱛᱮᱜᱮ ᱵᱚᱱ ᱯᱨᱤᱯᱮᱭᱟᱨᱚᱜᱼᱟ ᱟᱨ ᱚᱱᱟ ᱠᱚᱨᱮᱱᱟᱜ ᱥᱤᱞᱮᱠᱥᱚᱱ ᱦᱚᱸᱵᱚᱱ ᱧᱟᱢ ᱫᱟᱲᱮᱭᱟᱜᱼᱟ᱾ ᱢᱟ ᱛᱟᱦᱚᱞᱮ ᱛᱮᱦᱮᱧᱟᱜ ᱵᱷᱤᱰᱤᱭᱳ ᱫᱚ ᱱᱚᱰᱮ ᱜᱮ ᱛᱟᱦᱮᱱ ᱠᱟᱱᱟ᱾ ᱟᱨ ᱢᱤᱫᱴᱤᱡ ᱵᱷᱤᱰᱤᱭᱳ ᱨᱮᱵᱚᱱ ᱧᱟᱯᱟᱢᱟ᱾ ᱤᱱᱟᱹᱜ ᱫᱷᱟᱹᱵᱤᱡ ᱛᱮ ᱤᱧ ᱯᱟᱦᱴᱟ ᱥᱮᱫ ᱠᱷᱚᱱ ᱫᱚᱦᱲᱟ ᱛᱮ ᱜᱚᱰ ᱟᱨ ᱡᱚᱦᱟᱨ᱾